ᱛᱮᱦᱮᱧ ᱱᱚᱣᱟ ᱡᱷᱟᱲᱜᱨᱟᱢ ᱡᱮᱞᱟ ᱨᱮᱱᱟᱜ ᱵᱷᱟᱴ ᱢᱩᱞᱩᱠ ᱛᱟᱹᱨᱤ ᱨᱮ ᱢᱮᱱᱟᱜ ᱞᱤᱴᱟᱹ ᱯᱤᱲᱟᱜ ᱵᱟᱨ ᱢᱟᱦᱟᱨᱤ ᱟᱹᱨᱩ ᱯᱷᱮᱨᱟᱣ ᱦᱮᱞᱢᱮᱞ ᱛᱮᱦᱮᱧ ᱢᱩᱪᱟᱹᱫ ᱢᱟᱦᱟ ᱨᱮᱵᱚ ᱦᱮᱡ ᱟᱠᱟᱱᱟ᱾ ᱱᱚᱣᱟ ᱜᱟᱞᱢᱟᱨᱟᱣ ᱨᱮ ᱦᱮᱡ ᱥᱮᱴᱮᱨ ᱟᱠᱟᱱ ᱱᱚᱣᱟ ᱫᱟᱨᱣᱟᱨ ᱨᱮᱱ ᱥᱮ ᱱᱚᱣᱟ ᱯᱤᱲ ᱨᱮᱱ, ᱱᱚᱣᱟ ᱵᱷᱟᱴ ᱢᱩᱞᱩᱠ ᱨᱮᱱ ᱤᱧ ᱨᱮᱱ ᱟᱭᱳ ᱠᱚ, ᱵᱟᱵᱟ ᱠᱚ, ᱵᱚᱭᱦᱟ ᱠᱚ, ᱢᱤᱥᱨᱟ ᱠᱚ, ᱢᱟᱹᱡᱷᱤ ᱵᱟᱵᱟ ᱠᱚ, ᱢᱟᱹᱱ ᱢᱟᱹᱪᱤ ᱨᱮ ᱫᱩᱲᱩᱵ ᱟᱠᱟᱱ ᱤᱧ ᱨᱮᱱ ᱯᱟᱨᱜᱟᱱᱟ ᱵᱟᱵᱟ ᱠᱚ, ᱥᱟᱱᱟᱢ ᱛᱷᱚᱠ ᱨᱮᱱ ᱟᱹᱭᱩᱨᱤᱭᱟᱹ ᱠᱚ, ᱥᱟᱱᱟᱢ ᱢᱟᱱᱚᱛᱟᱱ ᱠᱚᱜᱮ ᱤᱧ ᱯᱟᱦᱴᱟ ᱠᱷᱚᱱ ᱡᱤᱣᱤ ᱜᱟᱹᱦᱤᱨ ᱥᱟᱨᱦᱟᱣ ᱥᱟᱶᱛᱮ ᱡᱚᱦᱟᱨ᱾ ᱛᱚ, ᱛᱮᱦᱮᱧ ᱡᱟᱣᱨᱟ ᱟᱠᱟᱱᱟ ᱵᱚᱱ, ᱜᱟᱞᱢᱟᱨᱟᱣ ᱮᱫᱟ ᱵᱚᱱ, ᱫᱷᱚᱨᱚᱢ ᱞᱚᱴᱟ ᱥᱟᱢᱟᱝ ᱠᱟᱛᱮ ᱵᱚ ᱜᱟᱞᱢᱟᱨᱟᱣ ᱮᱫᱟ, ᱥᱟᱢᱟᱝ ᱥᱟᱢᱟᱝ ᱵᱚ ᱜᱟᱞᱢᱟᱨᱟᱣ ᱮᱫᱟ᱾ ᱱᱚᱣᱟ ᱥᱟᱶᱛᱟ ᱨᱮᱱᱟᱜ ᱱᱟᱱᱟ ᱦᱩᱱᱟᱹᱨ ᱦᱤᱸᱥ ᱱᱚᱰᱮ ᱛᱚᱪ ᱵᱤᱪᱚᱜ ᱠᱟᱱᱟ, ᱟᱵᱚᱣᱟᱜ ᱱᱟᱜᱟᱢ ᱛᱚᱪ ᱵᱤᱪᱚᱜ ᱠᱟᱱᱟ, ᱫᱟᱨᱟᱠᱟᱱ ᱫᱤᱱ ᱨᱮᱱᱟᱜ ᱪᱤᱱᱛᱟᱹ ᱵᱷᱟᱵᱽᱱᱟ ᱱᱚᱰᱮ ᱯᱷᱚᱴᱮᱞᱚᱜ ᱠᱟᱱᱟ᱾ ᱥᱟᱶ ᱥᱟᱶᱛᱮ ᱪᱤᱠᱟᱹᱛᱮ ᱟᱯᱱᱟᱨᱟᱜ ᱩᱯᱨᱩᱢ, ᱟᱯᱱᱟᱨᱟᱜ ᱥᱮᱱᱴᱤᱢᱮᱱᱴ ᱫᱷᱟᱹᱨᱛᱤ ᱨᱮ ᱡᱤᱭᱟᱹᱲ ᱫᱚᱦᱚ ᱜᱟᱱᱚᱜᱼᱟ, ᱱᱚᱣᱟ ᱠᱚᱨᱮᱱᱟᱜ ᱠᱟᱛᱷᱟ ᱦᱚᱸ ᱵᱟᱠᱷᱮᱲᱚᱜ ᱠᱟᱱᱟ᱾ ᱤᱧ ᱡᱟᱦᱟᱸ ᱞᱟᱹᱜᱤᱫ ᱱᱚᱰᱮᱧ ᱫᱟᱹᱲ ᱦᱮᱡ ᱟᱠᱟᱱᱟ, ᱟᱵᱚ ᱱᱚᱣᱟ ᱫᱷᱟᱨᱮ ᱯᱟᱥᱮ ᱨᱮ, ᱪᱟᱦᱮ ᱯᱩᱨᱩᱞᱤᱭᱟᱹ ᱨᱮ ᱦᱩᱭᱩᱜ, ᱵᱚᱨᱫᱷᱚᱢᱟᱱ ᱨᱮ ᱦᱩᱭᱩᱜ, ᱡᱷᱟᱲᱜᱨᱟᱢ ᱨᱮ ᱦᱩᱭᱩᱜ, ᱵᱟᱸᱠᱩᱲᱟ ᱢᱟ ᱦᱮᱸᱜᱮ, ᱢᱟᱹᱡᱷᱤ ᱵᱟᱵᱟ ᱠᱚᱣᱟᱜ ᱦᱮᱞᱢᱮᱞ ᱟᱨ ᱥᱟᱹᱨᱤ ᱫᱷᱚᱨᱚᱢ ᱨᱮᱱᱟᱜ ᱠᱟᱛᱷᱟ ᱡᱟᱦᱟᱸ ᱨᱮ ᱨᱚᱲᱚᱜᱼᱟ, ᱤᱧ ᱫᱚ ᱚᱸᱰᱮ ᱡᱟᱦᱟᱸ ᱞᱮᱠᱟ ᱛᱮᱜᱮ ᱥᱮᱴᱮᱨᱤᱧ ᱛᱟᱦᱮᱱ ᱜᱮᱭᱟ, ᱛᱟᱦᱮᱱ ᱜᱤᱭᱟᱹᱧ᱾ ᱪᱮᱫᱟᱜ ᱥᱮ ᱵᱟᱨᱭᱟ ᱵᱤᱥᱚᱭ ᱪᱮᱛᱟᱱ ᱤᱧᱟᱹᱜ ᱯᱟᱹᱛᱭᱟᱹᱣ ᱢᱮᱱᱟᱜᱼᱟ, ᱥᱟᱹᱨᱤ ᱫᱷᱚᱨᱚᱢ ᱪᱮᱛᱟᱱ ᱟᱨ ᱢᱟᱹᱡᱷᱤ ᱟᱹᱨᱤ ᱪᱮᱛᱟᱱ᱾ ᱪᱮᱫᱟᱜ ᱥᱮ ᱱᱚᱣᱟ ᱥᱟᱹᱨᱤ ᱫᱷᱚᱨᱚᱢ ᱟᱨ ᱢᱟᱹᱡᱷᱤ ᱟᱹᱨᱤ ᱜᱮ ᱱᱚᱣᱟ ᱥᱟᱱᱛᱟᱲ ᱡᱟᱹᱛ, ᱡᱟᱹᱛ ᱞᱮᱠᱟᱛᱮ ᱱᱤᱛ ᱦᱚᱸ ᱵᱚᱦᱚᱜ ᱛᱩᱞ ᱠᱟᱛᱮ ᱢᱮᱱᱟᱭᱟ᱾ ᱱᱚᱣᱟ ᱢᱟᱹᱡᱷᱤ ᱟᱹᱨᱤ ᱜᱮ ᱫᱷᱟᱹᱨᱛᱤ ᱛᱟᱞᱟᱨᱮ ᱥᱟᱱᱛᱟᱲ ᱠᱚᱣᱟᱜ ᱩᱯᱨᱩᱢᱮ ᱵᱟᱧᱪᱟᱣ ᱫᱚᱦᱚ ᱟᱠᱟᱫᱟ᱾ ᱢᱮᱱᱠᱷᱟᱱ ᱱᱤᱛ ᱦᱚᱸ ᱡᱟᱹᱱᱤᱡ ᱡᱟᱹᱛ ᱞᱮᱠᱟᱛᱮ, ᱥᱟᱱᱛᱟᱲ ᱞᱮᱠᱟᱛᱮ ᱩᱯᱨᱩᱢ ᱵᱚᱱ ᱮᱢ ᱤᱫᱤ ᱫᱟᱲᱮᱭᱟᱜ ᱠᱟᱱᱟ᱾ ᱱᱚᱣᱟ ᱨᱮᱱᱟᱜ ᱫᱚ ᱡᱟᱹᱱᱤᱡ ᱢᱤᱫᱴᱟᱝ ᱜᱮ ᱚᱡᱮ, ᱫᱷᱟᱹᱨᱛᱤ ᱨᱮᱢᱟ ᱟᱹᱛᱷᱟᱹᱱ ᱡᱟᱹᱛ ᱠᱚ ᱵᱤᱞᱚᱱ ᱮᱱᱟ, ᱟᱹᱛᱷᱟᱹᱱ ᱡᱟᱹᱛ ᱠᱚ ᱪᱟᱵᱟᱭᱮᱱᱟ᱾ ᱮᱢᱚᱱᱠᱤ ᱟᱵᱚ ᱟᱹᱫᱤᱵᱟᱹᱥᱤ ᱜᱟᱛᱟᱠ ᱨᱮᱱ ᱮᱴᱟᱜ ᱮᱴᱟᱜ ᱡᱟᱹᱛ ᱠᱚ ᱟᱠᱚᱣᱟᱜ ᱨᱚᱲ ᱠᱚ ᱟᱫ ᱠᱮᱫᱟ, ᱚᱞ ᱠᱚ ᱟᱫ ᱠᱮᱫᱟ, ᱥᱚᱝᱥᱠᱨᱤᱛᱤ ᱠᱚ ᱟᱫ ᱠᱮᱫᱟ᱾ ᱢᱮᱱᱠᱷᱟᱱ ᱟᱵᱚ ᱥᱟᱱᱛᱟᱲ ᱡᱟᱹᱛ ᱱᱤᱛ ᱦᱚᱸ ᱠᱷᱟᱹᱞᱤ ᱢᱤᱫᱴᱟᱝ ᱚᱡᱮ ᱛᱮᱜᱮ ᱡᱟᱹᱱᱤᱡ ᱵᱟᱧᱪᱟᱣ ᱢᱮᱱᱟᱜ ᱵᱚᱱᱟ, ᱢᱤᱫᱴᱟᱝ ᱚᱡᱮ ᱛᱮᱜᱮ ᱡᱟᱹᱱᱤᱡ ᱫᱷᱟᱹᱨᱛᱤ ᱨᱮ ᱵᱚᱦᱚᱜ ᱛᱩᱞ ᱠᱟᱛᱮ ᱢᱮᱱᱟᱜ ᱵᱚᱱᱟ, ᱚᱱᱟ ᱫᱚ ᱢᱟᱹᱡᱷᱤ ᱟᱹᱨᱤ ᱜᱮ᱾ ᱠᱟᱹᱴᱤᱡ ᱡᱩᱫᱤ ᱵᱚ ᱩᱭᱦᱟᱹᱨᱟ ᱡᱮ ᱫᱷᱟᱹᱨᱛᱤ ᱨᱮ ᱠᱟᱹᱴᱤᱡ ᱢᱮᱫ ᱡᱟᱹᱯᱤᱫ ᱠᱟᱛᱮ ᱠᱟᱹᱴᱤᱡ ᱩᱭᱦᱟᱹᱨ ᱛᱟᱵᱚᱱ ᱯᱮ, ᱫᱷᱟᱹᱨᱛᱤ ᱨᱮ ᱢᱤᱫᱴᱟᱝ ᱥᱟᱱᱛᱟᱲ ᱟᱛᱳ ᱢᱮᱱᱟᱜᱼᱟ ᱟᱨ ᱚᱱᱟ ᱟᱛᱳ ᱨᱮ ᱢᱟᱹᱡᱷᱤ ᱵᱟᱵᱟ ᱵᱟᱹᱱᱩᱭᱟ᱾ ᱢᱟᱱᱮ ᱢᱟᱹᱡᱷᱤ ᱵᱟᱵᱟ ᱵᱮᱜᱚᱨ ᱢᱤᱫᱴᱟᱝ ᱥᱟᱱᱛᱟᱲ ᱟᱛᱳ ᱨᱮᱱᱟᱜ ᱠᱟᱴᱷᱟᱢᱳ ᱩᱭᱦᱟᱹᱨ ᱢᱮ, ᱢᱟᱹᱡᱷᱤ ᱵᱟᱵᱟ ᱵᱮᱜᱚᱨ ᱥᱟᱱᱛᱟᱲ ᱟᱛᱳ ᱨᱮᱱᱟᱜ ᱠᱟᱹᱢᱤ ᱦᱚᱨᱟ ᱩᱭᱦᱟᱹᱨ ᱢᱮ, ᱢᱟᱹᱡᱷᱤ ᱵᱟᱵᱟ ᱵᱮᱜᱚᱨ ᱥᱟᱱᱛᱟᱲ ᱟᱛᱳ ᱨᱮᱱᱟᱜ ᱥᱟᱶᱛᱟ ᱟᱹᱨᱤ ᱠᱟᱹᱢᱤ ᱦᱚᱨᱟ ᱩᱭᱦᱟᱹᱨ ᱢᱮ, ᱡᱟᱹᱱᱤᱡ ᱚᱦᱚᱢ ᱩᱭᱦᱟᱹᱨ ᱠᱮᱭᱟ᱾ ᱢᱟᱹᱡᱷᱤ ᱵᱟᱵᱟ ᱵᱮᱜᱚᱨ ᱢᱤᱫᱴᱟᱝ ᱥᱟᱱᱛᱟᱲ ᱟᱛᱳ ᱚᱦᱚᱢ ᱩᱭᱦᱟᱹᱨ ᱠᱮᱭᱟ, ᱠᱩᱠᱢᱩ ᱛᱮᱦᱚᱸ ᱚᱦᱚᱢ ᱩᱭᱦᱟᱹᱨ ᱠᱮᱭᱟ᱾ ᱱᱚᱣᱟ ᱜᱮ ᱢᱟᱹᱡᱷᱤ ᱟᱹᱨᱤ ᱠᱟᱱᱟ, ᱱᱚᱣᱟ ᱜᱮ ᱢᱟᱹᱡᱷᱤ ᱫᱟᱲᱮ ᱠᱟᱱᱟ᱾ ᱴᱷᱤᱠ ᱚᱱᱠᱟᱱ ᱚᱠᱛᱚ ᱨᱮ ᱱᱚᱰᱮ ᱢᱟᱱᱚᱛᱟᱱ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱜᱚᱢᱠᱮ ᱟᱹᱰᱤ ᱢᱚᱡᱽ ᱞᱟᱹᱭ ᱟᱠᱟᱫ ᱛᱟᱵᱚᱱᱟᱭ, ᱢᱟᱹᱡᱷᱤ ᱵᱟᱵᱟ ᱪᱮᱛᱟᱱ ᱚᱠᱚᱭ ᱦᱚᱸ ᱟᱞᱚ ᱠᱚ ᱦᱩᱭᱤᱯ ᱢᱟ, ᱢᱟᱹᱡᱷᱤ ᱵᱟᱵᱟ ᱪᱮᱛᱟᱱ ᱚᱠᱚᱭ ᱦᱚᱸ ᱟᱞᱚ ᱠᱷᱚᱢᱚᱛᱟ ᱠᱚ ᱯᱷᱚᱞᱟᱣ ᱢᱟ, ᱢᱟᱹᱡᱷᱤ ᱵᱟᱵᱟ ᱪᱮᱛᱟᱱ ᱚᱠᱚᱭ ᱦᱚᱸ ᱵᱮᱵᱟᱹᱲᱤᱡ ᱟᱞᱚ ᱠᱚ ᱨᱚᱲ ᱢᱟ, ᱢᱟᱹᱡᱷᱤ ᱵᱟᱵᱟ ᱪᱮᱛᱟᱱ ᱚᱠᱚᱭ ᱦᱚᱸ ᱯᱟᱣᱟᱨ ᱟᱞᱚ ᱠᱚ ᱯᱷᱚᱞᱟᱣ ᱢᱟ᱾ ᱛᱮᱦᱮᱧ ᱱᱚᱣᱟ ᱢᱟᱹᱡᱷᱤ ᱟᱹᱨᱤ ᱥᱤᱥᱴᱮᱢ ᱵᱟᱧᱪᱟᱣ ᱞᱟᱹᱜᱤᱫ, ᱱᱚᱣᱟ ᱢᱟᱹᱡᱷᱤ ᱟᱹᱨᱤ ᱯᱟᱹᱛᱭᱟᱹᱣ ᱜᱟᱹᱰᱭᱟᱹᱣ ᱨᱩᱣᱟᱹᱲ ᱞᱟᱹᱜᱤᱫ ᱞᱟᱹᱲᱦᱟᱹᱭ ᱮᱛᱚᱦᱚᱵ ᱦᱩᱭᱩᱜᱼᱟ᱾ ᱛᱮᱦᱮᱧ ᱱᱩᱠᱩ ᱢᱟᱹᱡᱷᱤ ᱵᱟᱵᱟ ᱜᱮ ᱚᱠᱟ ᱨᱮᱵᱚᱱ ᱫᱩᱥᱟᱹᱣᱮᱫ ᱠᱚᱣᱟ, ᱱᱩᱠᱩ ᱢᱟᱹᱡᱷᱤ ᱵᱟᱵᱟ ᱜᱮ ᱚᱠᱟ ᱨᱮᱵᱚᱱ ᱱᱩᱠᱩᱣᱟᱜ ᱢᱟᱹᱱ ᱠᱚ ᱠᱷᱟᱴᱚᱭᱮᱫᱟ, ᱱᱩᱠᱩ ᱢᱟᱹᱡᱷᱤ ᱵᱟᱵᱟ ᱜᱮ ᱦᱟᱱᱟ ᱱᱟᱣᱟ ᱨᱚᱲ ᱠᱟᱛᱮ ᱵᱚ ᱫᱩᱥᱟᱹᱣᱮᱫ ᱠᱚᱣᱟ᱾ ᱤᱧ ᱨᱮᱱ ᱢᱟᱹᱡᱷᱤ ᱵᱟᱵᱟ ᱫᱚ ᱵᱟᱝᱢᱟᱭ ᱢᱟᱛᱟᱞ ᱜᱮᱭᱟᱭ, ᱤᱧ ᱨᱮᱱ ᱢᱟᱹᱡᱷᱤ ᱵᱟᱵᱟ ᱫᱚᱭ ᱢᱩᱨᱩᱠ ᱜᱮᱭᱟ, ᱤᱧ ᱨᱮᱱ ᱢᱟᱹᱡᱷᱤ ᱵᱟᱵᱟ ᱫᱚ ᱤᱧ ᱠᱷᱚᱱ ᱫᱚ ᱡᱟᱹᱱᱤᱡ ᱵᱮᱥᱤ ᱵᱟᱭ ᱵᱟᱰᱟᱭᱟ᱾ ᱱᱚᱝᱠᱟᱱ ᱱᱮᱜᱮᱴᱤᱵᱷ ᱠᱟᱛᱷᱟ ᱵᱟᱨᱛᱟ, ᱵᱮᱵᱟᱹᱲᱤᱡ ᱠᱟᱛᱷᱟ ᱵᱟᱨᱛᱟ ᱟᱵᱚᱨᱮᱱ ᱦᱚᱲ ᱜᱮᱠᱚ ᱞᱟᱹᱭ ᱵᱟᱲᱟᱭᱟ᱾ ᱛᱮᱦᱮᱧ ᱱᱚᱣᱟ ᱠᱟᱞᱪᱟᱨ ᱛᱮᱦᱮᱧ ᱵᱚᱱᱫᱚᱭ ᱦᱩᱭᱩᱜᱼᱟ᱾ ᱢᱟᱹᱡᱷᱤ ᱵᱟᱵᱟ ᱛᱟᱠᱚᱣᱟᱜ ᱢᱟᱹᱱ ᱨᱩᱣᱟᱹᱲ ᱟᱠᱚ ᱦᱩᱭᱩᱜᱼᱟ᱾ ᱢᱟᱹᱡᱷᱤ ᱵᱟᱵᱟ ᱪᱮᱛᱟᱱ ᱡᱟᱦᱟᱸ ᱯᱟᱹᱛᱭᱟᱹᱣ, ᱚᱱᱟ ᱯᱟᱹᱛᱭᱟᱹᱣ ᱡᱟᱦᱟᱸ ᱢᱟᱹᱱᱪᱷᱟᱹ ᱢᱟᱞᱚᱴ ᱟᱠᱟᱱᱟ, ᱚᱱᱟ ᱠᱚ ᱜᱟᱹᱰᱭᱟᱹᱣ ᱨᱩᱣᱟᱹᱲ ᱦᱩᱭᱩᱜᱼᱟ ᱚᱱᱛᱚᱨ ᱡᱤᱣᱤ ᱨᱮ᱾ ᱫᱟᱨᱟᱭ ᱠᱟᱱ ᱨᱮᱱ ᱯᱚᱯᱚᱝᱲᱟ ᱴᱷᱮᱱ ᱱᱚᱣᱟ ᱥᱟᱹᱨᱭᱟᱹᱲ ᱪᱟᱞ ᱦᱩᱭᱩᱜᱼᱟ ᱡᱮ ᱟᱢᱤᱡ ᱡᱩᱫᱤ ᱞᱤᱰᱟᱨᱮ ᱛᱟᱦᱮᱱᱟᱭ, ᱟᱢᱤᱡ ᱡᱩᱫᱤ ᱱᱮᱛᱟᱭ ᱛᱟᱦᱮᱱᱟ, ᱩᱱᱤ ᱫᱚ ᱟᱢᱨᱮᱱ ᱢᱟᱹᱡᱷᱤ ᱵᱟᱵᱟ ᱜᱮ ᱟᱢᱨᱮᱱ ᱞᱤᱰᱟᱨ ᱠᱟᱱᱟᱭ, ᱢᱟᱹᱡᱷᱤ ᱵᱟᱵᱟ ᱜᱮ ᱟᱢᱨᱮᱱ ᱱᱮᱛᱟ ᱠᱟᱱᱟᱭ, ᱱᱚᱣᱟ ᱯᱟᱹᱛᱭᱟᱹᱣ ᱟᱹᱜᱩᱭ ᱦᱩᱭᱩᱜᱼᱟ᱾ ᱛᱮᱦᱮᱧ ᱱᱚᱣᱟ ᱠᱚ ᱟᱛᱮ ᱛᱚᱡᱽᱵᱤᱡᱽ ᱞᱟᱹᱠᱛᱤᱜ ᱠᱟᱱᱟ᱾ ᱱᱚᱣᱟ ᱫᱷᱟᱨᱟᱵᱟᱦᱤᱠ ᱡᱟᱦᱟᱸ ᱪᱚᱞᱚᱢᱟᱱ ᱟᱱᱫᱳᱞᱚᱱ, ᱢᱟᱹᱡᱷᱤ ᱥᱤᱥᱴᱮᱢ ᱵᱟᱧᱪᱟᱣ ᱨᱮᱱᱟᱜ ᱡᱟᱦᱟᱸ ᱟᱱᱫᱳᱞᱚᱱ, ᱥᱟᱶᱛᱟ ᱟᱹᱨᱤ ᱠᱟᱴᱷᱟᱢᱳ ᱵᱟᱧᱪᱟᱣ ᱨᱮᱱᱟᱜ ᱡᱟᱦᱟᱸ ᱟᱱᱫᱳᱞᱚᱱ, ᱱᱚᱣᱟ ᱫᱟᱨᱟᱭ ᱠᱟᱱ ᱫᱤᱱ ᱨᱮ ᱟᱨᱚ ᱞᱟᱜᱟᱛᱟᱨ ᱮᱦᱚᱵ ᱤᱫᱤ ᱦᱩᱭᱩᱜᱼᱟ᱾ ᱱᱚᱣᱟ ᱢᱟᱹᱡᱷᱤ ᱟᱹᱨᱤ ᱥᱤᱥᱴᱮᱢ ᱫᱟᱨᱟᱭ ᱛᱮᱜᱮ, ᱱᱚᱣᱟ ᱢᱟᱹᱡᱷᱤ ᱟᱹᱨᱤ ᱠᱟᱴᱷᱟᱢᱳ ᱫᱟᱨᱟᱭ ᱛᱮᱜᱮ ᱥᱟᱶᱛᱟ ᱟᱹᱨᱤ ᱡᱩᱢᱤᱫ ᱛᱮᱭᱟᱨᱚᱜᱼᱟ᱾ ᱟᱨ ᱱᱚᱣᱟ ᱥᱟᱶᱛᱟ ᱟᱹᱨᱤ ᱡᱩᱢᱤᱫ ᱜᱮ ᱱᱚᱜᱼᱚᱭ ᱡᱮ ᱱᱩᱱᱟᱹᱜ ᱟᱸᱫᱳᱲ, ᱯᱟᱹᱨᱥᱤ ᱟᱸᱫᱳᱲ ᱞᱟᱹᱭ ᱢᱮ, ᱟᱯᱱᱟᱨ ᱡᱤᱭᱚᱱ ᱡᱤᱵᱤᱠᱟ ᱨᱮᱱᱟᱜ ᱟᱸᱫᱳᱲ ᱞᱟᱹᱭ ᱢᱮ, ᱱᱚᱣᱟ ᱨᱟᱥᱴᱨᱚ ᱠᱟᱴᱷᱟᱢᱳ ᱨᱮ ᱛᱤᱸᱜᱩ ᱠᱟᱛᱮ ᱟᱵᱚ ᱠᱚ ᱪᱮᱛᱟᱱ ᱨᱮ ᱡᱟᱦᱟᱸ ᱮᱴᱠᱮᱴᱚᱬᱮ ᱠᱚ ᱦᱤᱡᱩᱜ ᱠᱟᱱ, ᱱᱚᱣᱟ ᱠᱚ ᱵᱤᱨᱩᱫᱽ ᱨᱮ ᱡᱟᱦᱟᱸ ᱟᱸᱫᱳᱲ, ᱚᱱᱟ ᱥᱟᱶᱛᱟ ᱟᱹᱨᱤ ᱡᱩᱢᱤᱫ ᱫᱟᱨᱟᱭ ᱛᱮᱜᱮ ᱥᱚᱢᱵᱷᱚᱵ ᱠᱟᱱᱟ ᱟᱨ ᱚᱱᱟ ᱠᱚᱨᱟᱣ ᱦᱩᱭᱩᱜ ᱛᱟᱵᱚᱱᱟ᱾ ᱴᱷᱤᱠ ᱚᱱᱠᱟ ᱜᱮ ᱛᱮᱦᱮᱧ ᱢᱟᱹᱡᱷᱤ ᱵᱟᱵᱟ ᱪᱮᱛᱟᱱ ᱯᱟᱹᱛᱭᱟᱹᱣ ᱟᱨ ᱢᱟᱹᱡᱷᱤ ᱵᱟᱵᱟ ᱪᱮᱛᱟᱱ ᱢᱟᱹᱱ, ᱱᱚᱣᱟ ᱵᱟᱧᱪᱟᱣ ᱨᱩᱣᱟᱹᱲ ᱦᱩᱭᱩᱜᱼᱟ᱾ ᱚᱠᱚᱭ ᱢᱟᱹᱡᱷᱤ ᱵᱟᱵᱟᱢ ᱢᱮᱛᱟᱭ ᱠᱟᱱᱟ ᱢᱩᱨᱩᱠ ᱢᱟᱹᱡᱷᱤ ᱵᱟᱵᱟ ᱠᱟᱱᱟᱭ? ᱚᱠᱚᱭ ᱢᱟᱹᱡᱷᱤ ᱵᱟᱵᱟᱢ ᱢᱮᱛᱟᱭ ᱠᱟᱱᱟ ᱢᱟᱛᱟᱞ ᱢᱟᱹᱡᱷᱤ ᱵᱟᱵᱟ ᱠᱟᱱᱟᱭ? ᱚᱠᱚᱭ ᱢᱟᱹᱡᱷᱤ ᱵᱟᱵᱟᱢ ᱢᱮᱛᱟᱭ ᱠᱟᱱᱟ ᱡᱮ ᱟᱢ ᱠᱷᱚᱱ ᱫᱚ ᱤᱧ ᱫᱚ ᱰᱷᱮᱨᱤᱧ ᱵᱟᱰᱟᱭᱟ? ᱦᱮᱸ, ᱰᱷᱮᱨᱮᱢ ᱵᱟᱰᱟᱭ ᱫᱟᱲᱮᱭᱟᱜᱼᱟ᱾ ᱵᱟᱰᱟᱭ ᱨᱮᱱᱟᱜ ᱛᱚ ᱢᱩᱪᱟᱹᱫ ᱵᱟᱹᱱᱩᱜᱼᱟ, ᱰᱷᱮᱨ ᱵᱟᱰᱟᱭ ᱫᱚ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱥᱟᱶᱛᱟ ᱟᱹᱨᱤ ᱥᱟᱹᱨᱭᱟᱹᱲ ᱡᱩᱫᱤ ᱵᱚ ᱵᱟᱛᱟᱣᱟ, ᱟᱵᱚᱣᱟᱜ ᱡᱚᱢᱥᱤᱢ ᱵᱤᱱᱛᱤ ᱨᱮᱱᱟᱜ ᱠᱟᱛᱷᱟ ᱡᱩᱫᱤ ᱵᱚ ᱵᱟᱛᱟᱣᱟ, ᱟᱵᱚᱣᱟᱜ ᱥᱟᱶᱛᱟ ᱟᱹᱨᱤ ᱟᱹᱱ ᱟᱹᱨᱤ ᱨᱮᱱᱟᱜ ᱠᱟᱛᱷᱟ ᱡᱩᱫᱤ ᱵᱚ ᱵᱟᱛᱟᱣᱟ, ᱠᱟᱹᱴᱤᱡ ᱡᱩᱫᱤ ᱵᱚ ᱩᱭᱦᱟᱹᱨᱟ, ᱡᱮ ᱡᱟᱦᱟᱸᱭ ᱠᱚᱠᱚ ᱢᱮᱢᱮᱱ ᱠᱟᱱᱟ ᱡᱮ ᱤᱧ ᱨᱮᱱ ᱢᱟᱹᱡᱷᱤ ᱵᱟᱵᱟ ᱠᱷᱚᱱ ᱫᱚ ᱤᱧ ᱵᱮᱥᱤᱧ ᱵᱟᱰᱟᱭᱟ, ᱱᱩᱭ ᱫᱚ ᱤᱧ ᱨᱮᱱ ᱢᱟᱛᱟᱞ ᱢᱟᱹᱡᱷᱤ ᱵᱟᱵᱟ ᱠᱟᱱᱟᱭ, ᱱᱩᱭ ᱫᱚ ᱤᱧ ᱨᱮᱱ ᱢᱩᱨᱩᱠ ᱢᱟᱹᱡᱷᱤ ᱵᱟᱵᱟ ᱠᱟᱱᱟᱭ, ᱩᱱᱠᱩ ᱩᱭᱦᱟᱹᱨ ᱞᱟᱹᱠᱛᱤ ᱠᱟᱱ ᱛᱟᱠᱚᱣᱟ ᱡᱮ ᱦᱮᱸ ᱵᱟᱹᱵᱩ, ᱟᱢ ᱡᱮ ᱦᱤᱞᱳᱜ ᱮᱢ ᱡᱟᱱᱟᱢ ᱞᱮᱱᱟ, ᱟᱵᱚᱣᱟᱜ ᱟᱹᱨᱤ ᱞᱮᱠᱟᱛᱮ ᱥᱟᱛᱮ ᱥᱟᱹᱲᱤᱢ ᱠᱚ ᱫᱟᱞ ᱞᱮᱫᱟ, ᱠᱟᱸᱥᱟ ᱛᱷᱟᱹᱨᱤ ᱵᱟᱹᱴᱤ ᱠᱚ ᱨᱟᱣᱟᱣ ᱞᱮᱫᱟ, ᱫᱩᱣᱟᱹᱨ ᱜᱟᱱᱟᱰᱤ ᱵᱷᱤᱛᱟᱹᱨ ᱵᱟᱦᱮᱨ ᱨᱮ ᱦᱳᱲᱳ ᱠᱚ ᱪᱩᱨᱩᱡ ᱞᱮᱫᱟ, ᱜᱩᱨᱤᱡ ᱠᱚ ᱫᱚᱦᱚ ᱞᱮᱫᱟ᱾ ᱱᱩᱭ ᱢᱟᱹᱡᱷᱤ ᱵᱟᱵᱟ ᱜᱮ, ᱱᱩᱭ ᱢᱟᱛᱟᱞ ᱢᱟᱹᱡᱷᱤ ᱵᱟᱵᱟ, ᱱᱩᱭ ᱢᱩᱨᱩᱠ ᱢᱟᱹᱡᱷᱤ ᱵᱟᱵᱟ, ᱱᱩᱭᱟᱜ ᱟᱸᱫᱮ ᱛᱮᱜᱮ ᱜᱚᱰᱮᱛ ᱵᱟᱵᱟ ᱫᱩᱣᱟᱹᱨ ᱫᱩᱣᱟᱹᱨᱮ ᱪᱟᱞᱟᱣ ᱞᱮᱱᱟ᱾ ᱥᱟᱱᱟᱢ ᱠᱚ ᱟᱢᱟᱜ ᱪᱷᱟᱹᱴᱭᱟᱹᱨ ᱵᱮᱲᱟ ᱨᱮ, ᱥᱟᱱᱟᱢ ᱜᱩᱱᱤ ᱜᱩᱨᱤᱵ ᱠᱚ ᱟᱢᱟᱜ ᱪᱷᱟᱹᱴᱭᱟᱹᱨ ᱵᱮᱲᱟ ᱨᱮ ᱟᱢᱟᱜ ᱵᱟᱠᱷᱳᱞ ᱨᱮᱠᱚ ᱪᱟᱞᱟᱣ ᱞᱮᱱᱟ᱾ ᱱᱩᱭ ᱢᱩᱨᱩᱠ ᱢᱟᱹᱡᱷᱤ ᱵᱟᱵᱟ, ᱱᱩᱭ ᱢᱟᱛᱟᱞ ᱢᱟᱹᱡᱷᱤ ᱵᱟᱵᱟ ᱦᱚᱦᱚ ᱛᱮᱜᱮ᱾ ᱩᱱᱤ ᱢᱩᱨᱩᱠ ᱢᱟᱹᱡᱷᱤ ᱵᱟᱵᱟ ᱥᱮᱴᱮᱨ ᱛᱟᱦᱮᱱ ᱛᱮ ᱫᱟᱹᱭ ᱵᱩᱰᱷᱤ ᱟᱛᱱᱟᱜ ᱥᱟᱠᱟᱢ ᱨᱮ ᱟᱛᱟᱝ ᱠᱟᱛᱮ ᱟᱢ ᱧᱩᱛᱩᱢ ᱛᱮ ᱵᱟᱠᱷᱮᱬ ᱞᱮᱫᱟᱭ᱾ ᱪᱮᱫ ᱮ ᱵᱟᱠᱷᱮᱬ ᱞᱮᱫᱟ? ᱛᱮᱦᱮᱧ ᱵᱟᱵᱟ ᱱᱩᱭ ᱜᱤᱫᱽᱨᱟᱹ ᱟᱛᱱᱟᱜ ᱥᱟᱠᱟᱢ ᱨᱮ ᱟᱛᱟᱝ ᱠᱟᱛᱮ ᱡᱟᱹᱛᱤ ᱵᱟᱵᱟ ᱜᱚ ᱡᱟᱹᱛᱤᱧ ᱪᱟᱞᱟᱭ ᱠᱟᱱ, ᱡᱟᱹᱛᱤ ᱵᱟᱵᱟ ᱜᱚ ᱡᱟᱹᱛᱤ ᱠᱷᱮᱨᱣᱟᱞ, ᱡᱟᱹᱛᱤ ᱵᱟᱵᱟ ᱜᱚ ᱡᱟᱹᱛᱤ ᱞᱮ ᱞᱟᱹᱜᱤᱫ᱾ ᱮᱱ ᱦᱤᱞᱳᱜ ᱮᱱᱟ ᱵᱟᱹᱵᱩ ᱟᱢ ᱫᱚ ᱱᱚᱣᱟ ᱫᱷᱟᱹᱨᱛᱤ ᱛᱟᱞᱟᱨᱮ ᱥᱟᱱᱛᱟᱲ ᱡᱟᱹᱛ ᱞᱮᱠᱟᱛᱮ ᱩᱯᱨᱩᱢᱮᱢ ᱧᱟᱢ ᱟᱠᱟᱫᱟ᱾ ᱱᱚᱣᱟ ᱠᱷᱚᱱ ᱢᱟᱨᱟᱝ ᱩᱯᱨᱩᱢ ᱫᱚ ᱡᱟᱹᱱᱤᱡ ᱵᱟᱝ ᱦᱩᱭ ᱫᱟᱲᱮᱭᱟᱛᱟᱢᱟ᱾ ᱟᱢ ᱛᱮᱦᱮᱧᱮᱢ ᱥᱤᱠᱷᱱᱟᱹᱛ ᱟᱠᱟᱱᱟᱢ, ᱟᱢ ᱛᱮᱦᱮᱧ ᱟᱹᱰᱤ ᱵᱮᱥᱤᱢ ᱵᱩᱡᱽ ᱟᱠᱟᱫᱟ, ᱵᱩᱡᱽ ᱨᱮᱱᱟᱜ ᱫᱚ ᱢᱩᱪᱟᱹᱫ ᱵᱟᱹᱱᱩᱜᱼᱟ᱾ ᱢᱮᱱᱠᱷᱟᱱ ᱟᱢᱨᱮᱱ ᱢᱟᱹᱡᱷᱤ ᱵᱟᱵᱟ ᱡᱩᱫᱤ ᱵᱟᱭ ᱛᱟᱦᱮᱸ ᱠᱚᱜᱼᱟ, ᱟᱢᱨᱮᱱ ᱢᱟᱹᱡᱷᱤ ᱵᱟᱵᱟ ᱡᱩᱫᱤ ᱮᱱᱦᱤᱞᱳᱜ ᱵᱟᱭ ᱛᱟᱦᱮᱸ ᱠᱚᱜᱼᱟ, ᱱᱚᱣᱟ ᱢᱩᱨᱢᱩ, ᱴᱩᱰᱩ, ᱥᱚᱨᱮᱱ, ᱦᱮᱢᱵᱨᱚᱢ ᱛᱮᱫᱚ ᱡᱟᱹᱱᱤᱡ ᱵᱟᱢ ᱪᱷᱟᱹᱴᱭᱟᱹᱨ ᱠᱚᱜᱼᱟ, ᱥᱟᱱᱛᱟᱲ ᱞᱮᱠᱟ ᱛᱮᱜᱮ ᱵᱟᱢ ᱪᱷᱟᱹᱴᱭᱟᱹᱨ ᱠᱚᱜᱼᱟ᱾ ᱱᱚᱣᱟ ᱠᱟᱹᱴᱤᱡ ᱩᱭᱦᱟᱹᱨ ᱢᱮ, ᱱᱚᱣᱟ ᱩᱭᱦᱟᱹᱨ ᱞᱟᱹᱠᱛᱤ ᱠᱟᱱ ᱛᱟᱢᱟ᱾ ᱩᱱᱤ ᱢᱩᱨᱩᱠ ᱢᱟᱹᱡᱷᱤ ᱵᱟᱵᱟ ᱜᱮ, ᱩᱱᱤ ᱢᱟᱛᱟᱞ ᱢᱟᱹᱡᱷᱤ ᱵᱟᱵᱟ ᱜᱮ ᱟᱢ ᱛᱮᱦᱮᱧ ᱡᱮ ᱱᱚᱣᱟ ᱫᱷᱟᱹᱨᱛᱤ ᱨᱮ ᱠᱚᱲᱟᱢ ᱯᱷᱩᱞᱟᱹᱣ ᱠᱟᱛᱮ, ᱵᱚᱦᱚᱜ ᱛᱩᱞ ᱠᱟᱛᱮᱢ ᱫᱟᱬᱟ ᱵᱟᱲᱟᱭ ᱠᱟᱱᱟ, ᱤᱧ ᱫᱩᱧ ᱚᱢᱩᱠ ᱠᱟᱱᱟ, ᱤᱧ ᱫᱩᱧ ᱛᱩᱥᱩᱠ ᱠᱟᱱᱟ, ᱱᱚᱣᱟ ᱫᱚ ᱡᱟᱹᱱᱤᱡ ᱩᱱᱤ ᱢᱩᱨᱩᱠ ᱢᱟᱹᱡᱷᱤ ᱵᱟᱵᱟ ᱜᱮ, ᱩᱱᱤ ᱢᱟᱛᱟᱞ ᱢᱟᱹᱡᱷᱤ ᱵᱟᱵᱟ ᱜᱮ ᱮᱢ ᱟᱠᱟᱫ ᱢᱮᱭᱟᱭ᱾ ᱱᱚᱣᱟ ᱵᱩᱡᱽ ᱦᱩᱭᱩᱜᱼᱟ᱾ ᱚᱠᱚᱭᱮᱢ ᱫᱩᱥᱟᱹᱣᱮ ᱠᱟᱱᱟ ᱵᱟᱹᱵᱩ? ᱚᱠᱚᱭᱮᱢ ᱨᱚᱲᱮ ᱠᱟᱱᱟ? ᱱᱩᱭ ᱢᱟᱹᱡᱷᱤ ᱵᱟᱵᱟ ᱜᱮ ᱦᱟᱱᱮ ᱞᱤᱴᱟᱹ ᱮᱢ ᱪᱟᱞ ᱥᱟᱶᱛᱟ ᱱᱤᱛ ᱫᱷᱟᱹᱨᱤᱡ ᱥᱟᱶᱛᱟ ᱟᱹᱨᱤ ᱠᱟᱹᱢᱤ ᱦᱚᱨᱟ ᱨᱮᱱᱟᱜ ᱡᱟᱦᱟᱸ ᱥᱟᱜᱟᱲ ᱜᱟᱹᱰᱤ ᱱᱤᱛ ᱦᱚᱸᱭ ᱚᱨ ᱟᱹᱜᱩᱭᱮᱫᱟ᱾ ᱱᱩᱭ ᱢᱟᱹᱡᱷᱤ ᱵᱟᱵᱟ ᱜᱮ ᱟᱢᱟᱜ ᱟᱛᱳ ᱨᱮᱱᱟᱜ ᱡᱟᱦᱟᱸ ᱠᱟᱴᱷᱟᱢᱳ, ᱟᱢᱟᱜ ᱟᱛᱳ ᱨᱮᱱᱟᱜ ᱡᱟᱦᱟᱸ ᱵᱩᱱᱤᱭᱟᱹᱫ, ᱚᱱᱟᱭ ᱥᱟᱵ ᱫᱚᱦᱚ ᱟᱠᱟᱫᱟ᱾ ᱱᱩᱭ ᱢᱟᱹᱡᱷᱤ ᱵᱟᱵᱟ ᱜᱮ ᱟᱢᱟᱜ ᱥᱟᱶᱛᱟ ᱟᱹᱨᱤ ᱮᱴᱠᱮᱴᱚᱬᱮ, ᱟᱢᱟᱜ ᱥᱟᱶᱛᱟ ᱟᱹᱨᱤ ᱮᱴᱠᱮᱴᱚᱬᱮ ᱥᱳᱞᱳᱭ ᱱᱟᱢᱟ ᱨᱮ ᱱᱩᱭ ᱢᱟᱹᱡᱷᱤ ᱵᱟᱵᱟ ᱜᱮ ᱥᱮᱴᱮᱨ ᱢᱮᱱᱟᱭᱟ᱾ ᱱᱩᱭ ᱢᱟᱹᱡᱷᱤ ᱵᱟᱵᱟ ᱪᱮᱛᱟᱱ ᱢᱟᱹᱱ ᱫᱚᱦᱚᱭ ᱦᱩᱭᱩᱜᱼᱟ, ᱱᱩᱭ ᱢᱟᱹᱡᱷᱤ ᱵᱟᱵᱟ ᱪᱮᱛᱟᱱ ᱯᱟᱹᱛᱭᱟᱹᱣ ᱫᱚᱦᱚᱭ ᱦᱩᱭᱩᱜᱼᱟ᱾ ᱱᱮ ᱦᱟᱞᱮ ᱜᱮ ᱱᱚᱣᱟ ᱡᱷᱟᱲᱜᱨᱟᱢ ᱡᱮᱞᱟ ᱨᱮ, ᱢᱮᱫᱽᱱᱤᱯᱩᱨ ᱡᱮᱞᱟ ᱨᱮ ᱥᱤᱠᱷᱱᱟᱹᱛ ᱤᱫᱤ ᱠᱟᱛᱮ ᱥᱟᱶᱛᱮ ᱟᱭᱢᱟ ᱫᱟᱹᱵᱤ ᱠᱚ ᱟᱛᱮ ᱰᱤᱮᱢ ᱜᱷᱮᱨᱟᱣ ᱚᱵᱷᱤᱡᱟᱱ ᱦᱩᱭᱮᱱᱟ᱾ ᱩᱱ ᱥᱚᱢᱚᱭ ᱥᱤᱛᱩᱝ ᱞᱚᱞᱚ 44 ᱰᱤᱜᱽᱨᱤ ᱥᱮᱱᱴᱤᱜᱨᱮᱰ ᱛᱟᱦᱮᱸ ᱠᱟᱱᱟ, ᱚᱲᱟᱜ ᱠᱷᱚᱱ ᱩᱰᱩᱠ ᱵᱟᱝ ᱜᱟᱱᱚᱜ ᱠᱟᱱ ᱛᱟᱦᱮᱸᱫ᱾ ᱤᱧ ᱵᱟᱨᱭᱟ ᱡᱟᱭᱜᱟ ᱨᱮᱜᱮ ᱵᱟᱸᱠᱩᱲᱟ ᱡᱮᱞᱟ ᱠᱷᱚᱱ ᱟᱞᱮ ᱯᱨᱚᱛᱤᱱᱤᱫᱷᱤᱛᱛᱚ ᱞᱮᱠᱟᱛᱮᱞᱮ ᱪᱟᱞᱟᱣ ᱞᱮᱱᱟ᱾ ᱡᱷᱟᱲᱜᱨᱟᱢ ᱨᱮᱦᱚᱸᱧ ᱧᱮᱞ ᱠᱮᱫᱟ, ᱢᱮᱫᱽᱱᱤᱯᱩᱨ ᱨᱮᱦᱚᱸᱧ ᱧᱮᱞ ᱠᱮᱫᱟ᱾ ᱧᱮᱞ ᱠᱟᱛᱮ ᱢᱚᱱᱮᱨᱮ ᱢᱤᱫᱴᱟᱝ ᱯᱟᱹᱛᱭᱟᱹᱣ ᱦᱮᱡ ᱮᱱᱟ᱾ ᱟᱭᱳ ᱦᱚᱲ ᱠᱚ, ᱠᱟᱹᱴᱤᱡ ᱠᱟᱹᱴᱤᱡ ᱵᱟᱹᱵᱩ ᱛᱟᱠᱚ, ᱢᱟᱹᱭ ᱛᱟᱠᱚ, ᱚᱸᱰᱮ 44 ᱰᱤᱜᱽᱨᱤ ᱥᱮᱱᱴᱤᱜᱨᱮᱰ ᱛᱟᱯᱢᱟᱛᱨᱟ ᱨᱮ, ᱩᱱᱟᱹᱜ ᱞᱚᱞᱚ ᱨᱮ ᱜᱤᱫᱽᱨᱟᱹ ᱦᱮᱢ ᱠᱟᱛᱮ, ᱫᱟᱜ ᱵᱳᱛᱚᱞ ᱥᱟᱵ ᱠᱟᱛᱮ ᱢᱤᱪᱷᱤᱞ ᱨᱮᱠᱚ ᱛᱟᱲᱟᱢ ᱠᱮᱫᱟ ᱡᱷᱟᱲᱜᱨᱟᱢ ᱵᱟᱡᱟᱨ ᱨᱮ, ᱢᱮᱫᱽᱱᱤᱯᱩᱨ ᱵᱟᱡᱟᱨ ᱨᱮ, ᱞᱚᱞᱚ ᱥᱤᱛᱩᱝ ᱨᱮᱠᱚ ᱫᱩᱲᱩᱵ ᱮᱱᱟ᱾ ᱱᱚᱣᱟ ᱫᱚ ᱚᱠᱟ ᱥᱮᱱᱴᱤᱢᱮᱱᱴ ᱛᱮ ᱦᱩᱭᱱᱟ? ᱚᱠᱟ ᱯᱟᱹᱛᱭᱟᱹᱣ ᱛᱮ ᱦᱩᱭᱱᱟ? ᱴᱷᱤᱠ ᱚᱱᱟ ᱢᱟᱹᱡᱷᱤ ᱵᱟᱵᱟᱣᱟᱜ ᱥᱮᱱᱴᱤᱢᱮᱱᱴ ᱜᱮ, ᱢᱟᱹᱡᱷᱤ ᱟᱹᱨᱤ ᱪᱮᱛᱟᱱ ᱯᱟᱹᱛᱭᱟᱹᱣ ᱜᱮ, ᱢᱟᱹᱡᱷᱤ ᱟᱹᱨᱤ ᱵᱮᱲᱦᱟᱭ ᱛᱮ ᱡᱟᱦᱟᱸ ᱡᱩᱢᱤᱫ ᱛᱮᱭᱟᱨ ᱟᱠᱟᱱᱟ, ᱚᱱᱟ ᱛᱮᱜᱮ ᱡᱟᱹᱱᱤᱡ ᱩᱱᱠᱩ ᱥᱟᱱᱛᱟᱲ ᱠᱚ, ᱟᱭᱳ ᱠᱚ, ᱵᱟᱵᱟ ᱠᱚ ᱞᱚᱞᱚ ᱥᱤᱛᱩᱝ ᱥᱟᱦᱟᱣ ᱠᱟᱛᱮ ᱟᱯᱱᱟᱨ ᱡᱟᱹᱛᱟᱜ ᱟᱹᱭᱫᱟᱹᱨ ᱵᱟᱧᱪᱟᱣ ᱨᱩᱣᱟᱹᱲ ᱞᱟᱹᱜᱤᱫ ᱰᱟᱦᱟᱨ ᱨᱮᱠᱚ ᱟᱬᱜᱚ ᱫᱟᱲᱮᱭᱟᱫᱟ᱾ ᱱᱚᱣᱟ ᱫᱚ ᱠᱳᱱᱳ ᱢᱟᱢᱩᱞᱤ ᱥᱮᱱᱴᱤᱢᱮᱱᱴ ᱫᱚ ᱵᱟᱝ ᱠᱟᱱᱟ᱾ ᱱᱚᱣᱟ ᱜᱮ ᱢᱟᱹᱡᱷᱤ ᱟᱹᱨᱤ ᱫᱟᱲᱮ, ᱱᱚᱣᱟ ᱜᱮ ᱢᱟᱹᱡᱷᱤ ᱟᱹᱨᱤ ᱛᱮ ᱡᱩᱢᱤᱫ᱾ ᱱᱚᱣᱟ ᱡᱩᱢᱤᱫ ᱟᱨᱚ ᱠᱮᱴᱮᱡ ᱦᱩᱭᱩᱜᱼᱟ, ᱱᱚᱣᱟ ᱡᱩᱢᱤᱫ ᱟᱨᱚ ᱵᱩᱱᱤᱭᱟᱹᱫᱤ ᱵᱷᱤᱛᱛᱤ ᱮᱢᱟᱜ ᱦᱩᱭᱩᱜᱼᱟ᱾ ᱱᱤᱛᱚᱜ ᱟᱵᱚ ᱥᱟᱶᱛᱟ ᱪᱮᱛᱟᱱ ᱡᱟᱦᱟᱸ ᱠᱚ ᱮᱴᱠᱮᱴᱚᱬᱮ ᱥᱤᱨᱡᱟᱹᱜ ᱠᱟᱱ, ᱟᱵᱚ ᱥᱟᱶᱛᱟ ᱪᱮᱛᱟᱱ ᱡᱟᱦᱟᱸ ᱜᱟᱲᱠᱮ ᱥᱤᱨᱡᱟᱹᱜ ᱠᱟᱱ, ᱱᱚᱣᱟ ᱠᱚ ᱤᱫᱤ ᱠᱟᱛᱮ ᱟᱨᱚ ᱛᱚᱡᱽᱵᱤᱡᱽ ᱦᱩᱭᱩᱜ ᱛᱟᱵᱚᱱᱟ᱾ ᱟᱯᱱᱟᱨ ᱛᱮ ᱥᱤᱠᱷᱱᱟᱹᱛ ᱦᱟᱛᱟᱣ ᱠᱟᱛᱮ ᱱᱚᱣᱟ ᱠᱚ ᱵᱤᱨᱩᱫᱽ ᱨᱮ ᱨᱚᱲ ᱦᱩᱭᱩᱜ ᱛᱟᱵᱚᱱᱟ, ᱰᱟᱦᱟᱨ ᱨᱮ ᱟᱬᱜᱚᱱ ᱦᱩᱭᱩᱜ ᱛᱟᱵᱚᱱᱟ᱾ ᱥᱟᱶ ᱥᱟᱶᱛᱮ ᱤᱧᱟᱹᱜ ᱜᱟᱞᱢᱟᱨᱟᱣ ᱢᱚᱴᱮ ᱵᱟᱹᱧ ᱡᱟᱹᱥᱛᱤᱭᱟ᱾ ᱱᱚᱰᱮ ᱵᱟᱨᱭᱟ ᱠᱟᱛᱷᱟ ᱱᱚᱰᱮ ᱢᱮᱢᱮᱱ ᱞᱟᱹᱜᱤᱫ ᱤᱧ ᱦᱮᱡ ᱟᱠᱟᱱᱟ, ᱡᱮ ᱛᱮᱦᱮᱧ ᱟᱵᱚᱣᱟᱜ ᱡᱟᱦᱟᱸ ᱱᱚᱰᱮ ᱜᱟᱞᱢᱟᱨᱟᱣ ᱨᱮᱱᱟᱜ ᱥᱟᱛᱟᱢ ᱠᱟᱱ ᱛᱟᱵᱚᱱᱟ ᱥᱟᱹᱨᱤ ᱫᱷᱚᱨᱚᱢ ᱟᱹᱱ ᱟᱹᱨᱤ, ᱥᱯᱮᱥᱟᱞ ᱱᱚᱰᱮ ᱵᱟᱯᱞᱟ ᱨᱮᱱᱟᱜ ᱠᱟᱛᱷᱟᱧ ᱧᱮᱧᱟᱢ ᱮᱫᱟ᱾ ᱱᱚᱣᱟ ᱠᱚ ᱤᱫᱤ ᱠᱟᱛᱮ ᱟᱵᱚᱨᱮᱱ ᱡᱩᱣᱟᱹᱱ ᱠᱚ, ᱟᱵᱚᱨᱮᱱ ᱡᱟᱦᱟᱸᱭ ᱡᱩᱣᱟᱹᱱ ᱠᱚ ᱱᱚᱣᱟ ᱥᱟᱶᱛᱟ ᱨᱮᱱ ᱢᱤᱫ ᱫᱤᱱ ᱞᱟᱣᱞᱤᱭᱟᱹ ᱠᱚ ᱦᱩᱭᱩᱜᱼᱟ, ᱡᱟᱦᱟᱸᱭ ᱡᱩᱣᱟᱹᱱ ᱠᱚ ᱱᱚᱣᱟ ᱥᱟᱶᱛᱟ ᱨᱮᱱᱟᱜ ᱥᱟᱜᱟᱲ ᱜᱟᱹᱰᱤ ᱢᱤᱫ ᱫᱤᱱ ᱠᱚ ᱚᱨ ᱤᱫᱤᱭᱟ, ᱡᱟᱦᱟᱸᱭ ᱡᱩᱣᱟᱹᱱ ᱠᱚ ᱦᱚᱸᱜᱼᱚᱭ ᱡᱮ ᱱᱩᱱᱟᱹᱜ ᱵᱚᱱ ᱜᱟᱞᱢᱟᱨᱟᱣ ᱠᱟᱱᱟ, ᱦᱚᱸᱜᱼᱚᱭ ᱡᱮ ᱱᱩᱱᱟᱹᱜ ᱟᱸᱫᱳᱲ ᱟᱸᱫᱳᱲ ᱞᱟᱹᱲᱦᱟᱹᱭ ᱞᱟᱹᱲᱦᱟᱹᱭ, ᱱᱚᱣᱟ ᱨᱮᱱᱟᱜ ᱠᱟᱛᱷᱟ ᱵᱚ ᱜᱟᱞᱢᱟᱨᱟᱣ ᱠᱟᱱᱟ, ᱱᱩᱠᱩ ᱡᱩᱣᱟᱹᱱ ᱜᱮ ᱞᱟᱦᱟᱨᱮ ᱦᱤᱡᱩᱜ ᱦᱩᱭᱩᱜ ᱛᱟᱠᱚᱣᱟ᱾ ᱛᱟᱦᱞᱮ ᱱᱩᱠᱩ ᱡᱩᱣᱟᱹᱱ ᱴᱷᱮᱱ ᱱᱚᱣᱟ ᱥᱟᱶᱛᱟ ᱨᱮᱱᱟᱜ ᱥᱟᱹᱨᱭᱟᱹᱲ ᱠᱚ ᱥᱟᱢᱟᱝ ᱦᱩᱭᱩᱜᱼᱟ᱾ ᱱᱩᱠᱩ ᱡᱩᱣᱟᱹᱱ ᱠᱚ ᱥᱟᱶᱛᱟ ᱨᱮᱱᱟᱜ ᱥᱟᱹᱨᱭᱟᱹᱲ ᱛᱮ ᱯᱩᱨᱢᱩ ᱟᱫᱟ ᱠᱚ ᱦᱩᱭᱩᱜᱼᱟ᱾ ᱱᱩᱠᱩ ᱡᱩᱣᱟᱹᱱ ᱠᱚ ᱟᱠᱚᱣᱟᱜ ᱡᱟᱦᱟᱸ ᱵᱩᱡᱽ, ᱚᱱᱟ ᱵᱩᱡᱽ ᱥᱟᱶ ᱡᱟᱦᱟᱸ ᱥᱟᱶᱛᱟ ᱨᱮᱱᱟᱜ ᱵᱩᱡᱽ, ᱚᱱᱟ ᱜᱟᱯᱟᱱ ᱦᱩᱭᱩᱜᱼᱟ᱾ ᱩᱱᱠᱩᱣᱟᱜ ᱵᱩᱡᱽ ᱨᱮ ᱵᱷᱩᱞ ᱛᱨᱩᱴᱤ ᱛᱟᱦᱮᱸ ᱫᱟᱲᱮᱭᱟᱜᱼᱟ᱾ ᱟᱵᱚ ᱡᱟᱦᱟᱸᱭ ᱟᱹᱭᱩᱨᱤᱭᱟᱹ ᱠᱟᱱᱟ ᱵᱚ, ᱟᱵᱚ ᱡᱟᱦᱟᱸᱭ ᱢᱚᱧᱪᱚ ᱨᱮ ᱱᱚᱝᱠᱟ ᱵᱚ ᱨᱚᱲ ᱮᱫᱟ, ᱟᱵᱚ ᱡᱟᱦᱟᱸᱭ ᱥᱮᱢᱤᱱᱟᱨ ᱨᱮᱵᱚ ᱨᱚᱲ ᱮᱫᱟ, ᱟᱵᱚ ᱡᱟᱦᱟᱸᱭ ᱦᱟᱸᱰᱮ ᱱᱟᱰᱮ ᱵᱚᱱ ᱫᱟᱹᱲ ᱵᱟᱲᱟᱭ ᱠᱟᱱᱟ, ᱥᱟᱱᱟᱢ ᱠᱚ ᱫᱩᱲᱩᱵ ᱢᱤᱫ ᱠᱟᱛᱮ ᱱᱩᱠᱩ ᱡᱩᱣᱟᱹᱱ ᱠᱚ ᱟᱠᱚ ᱞᱮᱠᱟᱛᱮ ᱟᱠᱚᱣᱟᱜ ᱪᱤᱱᱛᱟᱹ ᱵᱷᱟᱵᱽᱱᱟ ᱠᱮᱴᱮᱡ ᱦᱩᱭᱩᱜ ᱛᱟᱵᱚᱱᱟ᱾ ᱛᱚᱵᱮ ᱮᱱᱟᱜ ᱜᱮ ᱫᱟᱨᱟᱠᱟᱱ ᱫᱤᱱ ᱨᱮᱱᱟᱜ ᱞᱟᱹᱲᱦᱟᱹᱭ ᱠᱮᱴᱮᱡᱚᱜᱼᱟ, ᱫᱟᱨᱟᱠᱟᱱ ᱫᱤᱱ ᱨᱮᱱᱟᱜ ᱞᱟᱹᱲᱦᱟᱹᱭ ᱟᱨᱚ ᱡᱟᱵᱫᱟᱜᱼᱟ, ᱫᱟᱨᱟᱠᱟᱱ ᱫᱤᱱ ᱨᱮᱱᱟᱜ ᱞᱟᱹᱲᱦᱟᱹᱭ ᱛᱚᱸᱜᱮ ᱛᱟᱦᱮᱱᱟ᱾ ᱛᱮᱦᱮᱧ ᱟᱭᱢᱟ ᱞᱟᱹᱲᱦᱟᱹᱭ ᱨᱮ, ᱟᱭᱢᱟ ᱟᱸᱫᱳᱲ ᱨᱮ ᱱᱚᱝᱠᱟ ᱧᱮᱞᱚᱜ ᱠᱟᱱᱟ, ᱱᱚᱜᱼᱚ ᱱᱚᱝᱠᱟᱱ ᱜᱟᱞᱢᱟᱨᱟᱣ ᱠᱚᱨᱮ ᱱᱮ ᱦᱟᱞᱮ ᱱᱚᱣᱟ ᱫᱚ ᱠᱟᱹᱡ ᱯᱷᱮᱨᱟᱣ ᱟᱠᱟᱱᱟ, ᱟᱹᱨᱩ ᱯᱷᱮᱨᱟᱣ ᱟᱠᱟᱱᱟ᱾ ᱱᱚᱝᱠᱟᱱ ᱜᱟᱞᱢᱟᱨᱟᱣ ᱠᱚᱨᱮ ᱡᱚᱠᱷᱚᱱ ᱜᱮ ᱧᱮᱞᱚᱜ ᱛᱟᱦᱮᱸᱫ ᱡᱮ ᱱᱚᱰᱮ ᱫᱚ ᱪᱮᱫᱟᱜ ᱮᱢ ᱪᱟᱞᱟᱜᱼᱟ ᱭᱟ? ᱱᱚᱣᱟ ᱫᱚ ᱦᱟᱲᱟᱢ ᱠᱚᱣᱟᱜ ᱜᱟᱞᱢᱟᱨᱟᱣ ᱠᱟᱱᱟ᱾ ᱥᱟᱶᱛᱟ ᱟᱹᱨᱤ ᱜᱟᱞᱢᱟᱨᱟᱣ ᱢᱟᱱᱮ ᱜᱮ ᱱᱚᱣᱟ ᱫᱚ ᱦᱟᱲᱟᱢ ᱠᱚᱣᱟᱜ ᱜᱟᱞᱢᱟᱨᱟᱣ ᱠᱟᱱᱟ᱾ ᱢᱤᱫ ᱥᱚᱢᱚᱭ ᱱᱚᱝᱠᱟ ᱞᱟᱹᱭ ᱟᱸᱡᱚᱢ ᱟᱠᱟᱫᱟᱹᱧ ᱡᱮ ᱚᱱᱟ ᱫᱚ ᱦᱟᱲᱟᱢ ᱠᱚᱣᱟᱜ ᱜᱟᱞᱢᱟᱨᱟᱣ ᱠᱟᱱᱟ, ᱚᱸᱰᱮ ᱫᱚ ᱟᱞᱚᱢ ᱪᱟᱞᱟᱜᱼᱟ᱾ ᱟᱨ ᱥᱟᱶ ᱥᱟᱶᱛᱮ ᱱᱚᱰᱮ ᱤᱧᱨᱮᱱ ᱢᱟᱱᱚᱛᱟᱱ ᱠᱚ ᱢᱮᱱᱟᱜ ᱯᱮᱭᱟ, ᱤᱧᱨᱮᱱ ᱢᱟᱹᱡᱷᱤ ᱵᱟᱵᱟ ᱠᱚ, ᱤᱧᱨᱮᱱ ᱯᱟᱨᱜᱟᱱᱟ ᱵᱟᱵᱟ ᱠᱚ, ᱱᱚᱣᱟ ᱥᱟᱶᱛᱟ ᱟᱹᱨᱤ ᱟᱱᱫᱳᱞᱚᱱ ᱨᱮᱱ ᱟᱹᱭᱩᱨᱤᱭᱟᱹ ᱠᱚ, ᱩᱱᱠᱩ ᱠᱚᱴᱷᱮᱱ ᱜᱤᱧ ᱟᱸᱡᱚᱢ ᱟᱠᱟᱫᱟ ᱡᱮ ᱯᱟᱹᱦᱤᱞ ᱫᱚ ᱵᱟᱝᱢᱟ ᱱᱚᱝᱠᱟ ᱛᱟᱦᱮᱸ ᱠᱟᱱᱟ, ᱡᱟᱦᱟᱸ ᱨᱮ ᱜᱟᱞᱢᱟᱨᱟᱣ ᱦᱩᱭᱩᱜ ᱛᱟᱦᱮᱸᱫ, ᱚᱸᱰᱮ ᱡᱩᱫᱤ ᱰᱟᱦᱟᱨ ᱛᱮ ᱪᱟᱞᱟᱜ ᱦᱚᱲ ᱦᱚᱸ ᱡᱩᱫᱤ ᱵᱩᱡᱟ ᱡᱮ ᱱᱚᱣᱟ ᱫᱚ ᱥᱟᱶᱛᱟ ᱟᱹᱨᱤ ᱜᱟᱞᱢᱟᱨᱟᱣ ᱠᱟᱱᱟ, ᱥᱟᱭᱠᱮᱞ ᱴᱮᱸᱰᱟᱨ ᱠᱟᱛᱮ ᱪᱟᱞᱟᱜ ᱛᱟᱦᱮᱸᱫ, ᱦᱟᱯᱮ ᱠᱟᱹᱡ ᱟᱸᱡᱚᱢ ᱞᱮᱜᱮ, ᱱᱚᱣᱟ ᱫᱚ ᱥᱟᱶᱛᱟ ᱟᱹᱨᱤ ᱜᱟᱞᱢᱟᱨᱟᱣ ᱠᱟᱱᱟ᱾ ᱟᱨ ᱚᱱᱟ ᱠᱟᱞᱪᱟᱨ ᱛᱮᱦᱮᱧ ᱵᱚᱫᱚᱞ ᱟᱠᱟᱱᱟ᱾ ᱛᱮᱦᱮᱧ ᱱᱚᱜᱼᱚ ᱱᱚᱝᱠᱟᱱ ᱥᱟᱶᱛᱟ ᱟᱹᱨᱤ ᱜᱟᱞᱢᱟᱨᱟᱣ ᱨᱮ ᱟᱵᱚᱨᱮᱱ ᱡᱩᱣᱟᱹᱱ ᱠᱚ, ᱟᱵᱚᱨᱮᱱ ᱚᱞᱚᱜ ᱯᱟᱲᱦᱟᱣ ᱵᱟᱹᱵᱩ ᱛᱟᱠᱚ ᱵᱟᱝ ᱠᱚ ᱦᱤᱡᱩᱜ ᱠᱟᱱᱟ᱾ ᱱᱩᱠᱩ ᱟᱹᱜᱩ ᱠᱚ ᱦᱩᱭᱩᱜᱼᱟ᱾ ᱱᱮ ᱦᱟᱞᱮ ᱢᱤᱫ ᱵᱟᱨ ᱡᱟᱭᱜᱟ ᱨᱤᱧ ᱧᱮᱞ ᱠᱮᱫᱟ, ᱢᱚᱡᱽ ᱜᱮ ᱟᱵᱚᱨᱮᱱ ᱥᱤᱠᱠᱷᱤᱛᱚ ᱡᱩᱣᱟᱹᱱ ᱠᱚᱠᱚ ᱞᱟᱦᱟ ᱦᱤᱡᱩᱜ ᱠᱟᱱᱟ᱾ ᱥᱟᱶᱛᱟ ᱟᱹᱨᱤ ᱥᱟᱹᱨᱭᱟᱹᱲ ᱠᱚ ᱵᱩᱡᱽ ᱨᱮᱱᱟᱜ ᱢᱤᱫᱴᱟᱝ ᱢᱚᱱᱥᱩᱵᱟᱹ ᱦᱮᱡ ᱟᱠᱟᱫ ᱠᱚᱣᱟ᱾ ᱥᱟᱶᱛᱟ ᱟᱹᱨᱤ ᱠᱟᱹᱢᱤ ᱦᱚᱨᱟ ᱠᱚ, ᱠᱟᱹᱢᱤ ᱦᱚᱨᱟ ᱪᱮᱛᱟᱱ ᱥᱤᱠᱷᱱᱟᱹᱛ ᱦᱟᱛᱟᱣ ᱞᱟᱹᱜᱤᱫ ᱢᱚᱱᱮ ᱠᱚᱭ ᱚᱨᱮᱫ ᱛᱟᱠᱚᱣᱟ᱾ ᱱᱚᱣᱟ ᱫᱚ ᱥᱟᱶᱛᱟ ᱨᱮᱱᱟᱜ ᱵᱷᱟᱜᱮ ᱫᱤᱠ ᱠᱟᱱᱟ᱾ ᱱᱚᱣᱟ ᱠᱚ ᱢᱤᱫ ᱵᱟᱨ ᱠᱟᱛᱷᱟ ᱢᱮᱱ ᱠᱟᱛᱮ ᱢᱩᱪᱟᱹᱫ ᱨᱮ ᱱᱚᱣᱟ ᱜᱤᱧ ᱢᱮᱱᱟ, ᱱᱚᱣᱟ ᱮᱞᱟᱠᱟ ᱨᱮ ᱥᱟᱶᱛᱟ ᱟᱹᱨᱤ ᱡᱟᱦᱟᱸ ᱠᱟᱹᱢᱤ ᱦᱚᱨᱟ ᱠᱚ, ᱥᱟᱶᱛᱟ ᱟᱹᱨᱤ ᱮᱴᱠᱮᱴᱚᱬᱮ ᱠᱚ, ᱱᱚᱣᱟ ᱠᱚᱨᱮ ᱢᱚᱡᱽ ᱛᱮ ᱠᱟᱹᱢᱤ ᱛᱟᱵᱚᱱ ᱯᱮ᱾ ᱱᱟᱣᱟ ᱯᱤᱲ ᱠᱩᱢᱩᱴ ᱞᱤᱴᱟᱹ ᱯᱤᱲ ᱢᱚᱡᱽ ᱛᱮ ᱫᱟᱨᱟ ᱠᱟᱱᱫᱤ ᱨᱮ ᱛᱟᱲᱟᱢᱟᱭ᱾ ᱥᱟᱶ ᱥᱟᱶᱛᱮ ᱡᱟᱦᱟᱸ ᱞᱮᱠᱟᱱ ᱮᱴᱠᱮᱴᱚᱬᱮ ᱦᱤᱡᱩᱜᱼᱟ, ᱚᱱᱟ ᱠᱚ ᱮᱴᱠᱮᱴᱚᱬᱮ ᱫᱷᱚᱨᱚᱢ ᱞᱚᱴᱟ ᱫᱟᱜ ᱥᱟᱢᱟᱝ ᱠᱟᱛᱮ ᱜᱟᱯᱟᱞᱢᱟᱨᱟᱣ ᱛᱟᱞᱟᱛᱮ ᱥᱩᱢᱟᱹᱱ ᱛᱟᱵᱚᱱ ᱯᱮ᱾ ᱟᱨ ᱱᱚᱣᱟ ᱠᱟᱛᱷᱟ ᱵᱟᱝ ᱢᱮᱱ ᱞᱮᱠᱷᱟᱱ ᱚᱠᱟ ᱴᱷᱮᱱ ᱪᱚ ᱡᱟᱹᱱᱤᱡ ᱱᱤᱭᱟᱹ ᱚᱠᱛᱚ ᱨᱮ ᱡᱷᱚᱛᱚ ᱠᱚᱴᱷᱮᱱ ᱵᱟᱝ ᱥᱟᱯᱷᱟ ᱥᱟᱹᱯᱷᱤᱭᱟ᱾ ᱚᱱᱟ ᱢᱮᱱ ᱠᱟᱛᱮ ᱜᱮ ᱤᱧᱟᱹᱜ ᱜᱟᱞᱢᱟᱨᱟᱣ ᱤᱧ ᱢᱩᱪᱟᱹᱫᱟ᱾ ᱱᱚᱜᱼᱚᱭ ᱡᱮ ᱱᱚᱰᱮ ᱱᱚᱣᱟ ᱢᱚᱧᱪᱚ ᱨᱮ ᱱᱩᱱᱟᱹᱜ ᱢᱟᱱᱚᱛᱟᱱ ᱠᱚ ᱢᱮᱱᱟᱜ ᱠᱚᱣᱟ, ᱱᱚᱰᱮ ᱤᱧᱨᱮᱱ ᱢᱟᱨᱮ ᱯᱟᱨᱜᱟᱱᱟ ᱵᱟᱵᱟ ᱢᱮᱱᱟᱭᱟ, ᱱᱚᱰᱮ ᱟᱹᱫᱤᱵᱟᱹᱥᱤ ᱟᱱᱫᱳᱞᱚᱱ ᱨᱮᱱ ᱟᱹᱭᱩᱨᱤᱭᱟᱹ, ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱢᱟᱱᱚᱛᱟᱱ ᱥᱩᱵᱳᱫᱷ ᱦᱟᱸᱥᱫᱟ ᱜᱚᱢᱠᱮ ᱢᱮᱱᱟᱭᱟ, ᱥᱟᱶᱛᱮ ᱥᱟᱱᱛᱟᱲ ᱥᱟᱶᱛᱮ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱞᱟᱹᱲᱦᱟᱹᱭ ᱨᱮᱱ ᱟᱱᱫᱳᱞᱚᱱ ᱨᱮᱱ ᱡᱚᱯᱲᱟᱣᱟᱱ ᱥᱟᱱᱟᱢ ᱠᱚ ᱱᱚᱰᱮ ᱢᱮᱱᱟᱜ ᱠᱚᱣᱟ᱾ ᱟᱨ ᱟᱯᱮ ᱤᱧ ᱨᱮᱱ ᱢᱟᱹᱡᱷᱤ ᱵᱟᱵᱟ ᱠᱚ ᱢᱮᱱᱟᱜ ᱯᱮᱭᱟ᱾ ᱛᱚ, ᱱᱚᱜᱼᱚ ᱱᱚᱝᱠᱟᱱ ᱦᱟᱸᱰᱮ ᱱᱟᱰᱮ ᱜᱟᱞᱢᱟᱨᱟᱣ ᱨᱮ ᱡᱚᱠᱷᱚᱱ ᱜᱮ ᱟᱵᱚᱣᱟᱜ ᱟᱹᱭᱫᱟᱹᱨ ᱤᱫᱤ ᱠᱟᱛᱮ ᱵᱚᱱ ᱨᱚᱲ ᱠᱟᱱᱟ, ᱟᱵᱚᱣᱟᱜ ᱦᱚᱠ ᱤᱫᱤ ᱠᱟᱛᱮ ᱵᱚᱱ ᱞᱟᱹᱭ ᱠᱟᱱᱟ, ᱦᱚᱠ ᱤᱫᱤ ᱠᱟᱛᱮ ᱟᱛᱳ ᱟᱛᱳ ᱪᱟᱞᱟᱣ ᱠᱟᱛᱮ ᱤᱧ ᱨᱮᱱ ᱢᱟᱹᱡᱷᱤ ᱠᱚ, ᱤᱧ ᱨᱮᱱ ᱯᱟᱨᱜᱟᱱᱟ ᱵᱟᱵᱟ ᱠᱚ, ᱤᱧ ᱨᱮᱱ ᱟᱭᱳ ᱠᱚ ᱡᱚᱠᱷᱚᱱ ᱵᱚᱱ ᱦᱚᱦᱚ ᱟᱠᱚ ᱠᱟᱱᱟ, ᱴᱷᱤᱠ ᱚᱱᱠᱟᱱ ᱚᱠᱛᱚ ᱨᱮ ᱟᱸᱡᱚᱢ ᱟᱠᱟᱫ ᱜᱮᱭᱟ ᱯᱮ ᱡᱟᱹᱱᱤᱡ, ᱱᱚᱣᱟ ᱠᱟᱛᱷᱟ ᱛᱮᱧ ᱞᱟᱹᱭ ᱦᱩᱭᱩᱜᱼᱟ, ᱵᱟᱢ ᱞᱟᱹᱭ ᱞᱮᱠᱷᱟᱱ ᱱᱚᱣᱟ ᱠᱚᱫᱚ ᱵᱟᱝ ᱜᱟᱱᱚᱜᱼᱟ᱾ ᱟᱵᱚᱨᱮᱱ ᱢᱤᱫ ᱵᱟᱨ ᱢᱚᱱᱛᱨᱤ ᱠᱚ, ᱢᱤᱫ ᱵᱟᱨ ᱱᱮᱛᱟ ᱠᱚ, ᱩᱱᱠᱩ ᱠᱚ ᱢᱮᱱ ᱮᱫᱟ, ᱟᱯᱮ ᱫᱚ ᱵᱟᱝᱢᱟ ᱟᱛᱳ ᱚᱲᱟᱜ ᱨᱮᱱ ᱟᱭᱳ ᱠᱚ, ᱵᱟᱵᱟ ᱠᱚ, ᱢᱟᱹᱡᱷᱤ ᱵᱟᱵᱟ ᱠᱚ ᱵᱷᱩᱞ ᱵᱩᱡᱷᱟᱹᱣ ᱠᱟᱛᱮ ᱱᱚᱰᱮ ᱯᱮ ᱦᱚᱦᱚ ᱟᱹᱜᱩᱭᱮᱫ ᱠᱚᱣᱟ ᱟᱨ ᱥᱚᱨᱠᱟᱨ ᱵᱤᱨᱩᱫᱽ ᱨᱮᱯᱮ ᱨᱚᱲ ᱦᱚᱪᱚᱭᱮᱫ ᱠᱚᱣᱟ᱾ ᱞᱟᱹᱭ ᱠᱟᱫᱟ, ᱤᱧ ᱫᱚ ᱥᱟᱹᱨᱤ ᱫᱷᱚᱨᱚᱢ ᱥᱟᱱᱛᱟᱲ ᱠᱟᱹᱱᱟᱹᱧ, ᱤᱧ ᱫᱚ ᱥᱟᱹᱨᱤ ᱥᱟᱹᱨᱤᱧ ᱞᱟᱹᱭᱟ, ᱚᱠᱚᱭ ᱚᱠᱟᱨᱮ ᱵᱟᱡᱟᱜᱼᱟ ᱤᱧ ᱫᱚ ᱵᱟᱹᱧ ᱵᱟᱲᱟᱭᱟ᱾ ᱟᱞᱮ ᱵᱟᱸᱠᱩᱲᱟ ᱡᱮᱞᱟ ᱨᱮᱱ ᱜᱮ ᱢᱤᱫ ᱢᱚᱱᱛᱨᱤ, ᱥᱟᱱᱟᱢ ᱠᱚᱨᱮᱱ ᱜᱮ ᱢᱚᱱᱛᱨᱤ, ᱢᱟᱱᱚᱛᱤᱭᱟᱹ ᱡᱳᱥᱱᱟ ᱢᱟᱱᱰᱤ ᱢᱮᱱ ᱠᱟᱫᱟ᱾ ᱪᱮᱫ ᱮ ᱢᱮᱱ ᱠᱮᱫᱟ? ᱡᱮ ᱵᱟᱝᱢᱟ ᱢᱤᱫ ᱵᱟᱨ ᱥᱟᱢᱟᱡᱤᱠ ᱥᱚᱝᱜᱚᱴᱷᱚᱱ, ᱢᱤᱫ ᱵᱟᱨ ᱥᱚᱝᱜᱚᱴᱷᱚᱱ ᱠᱚ ᱡᱟᱦᱟᱸᱭ ᱠᱚ ᱥᱟᱶᱛᱟ ᱟᱹᱨᱤ ᱤᱫᱤ ᱠᱟᱛᱮ ᱠᱚ ᱠᱟᱹᱢᱤᱭᱟ, ᱱᱩᱠᱩ ᱫᱚ ᱟᱛᱳ ᱚᱲᱟᱜ ᱨᱮᱱ ᱟᱭᱳ ᱠᱚ, ᱵᱟᱵᱟ ᱠᱚ, ᱵᱚᱭᱦᱟ ᱠᱚ, ᱢᱤᱥᱨᱟ ᱠᱚ, ᱢᱟᱹᱡᱷᱤ ᱵᱟᱵᱟ ᱠᱚ ᱦᱚᱦᱚ ᱡᱟᱣᱨᱟ ᱠᱟᱛᱮ ᱟᱵᱚ ᱫᱚ ᱵᱟᱝᱢᱟ ᱵᱷᱩᱞ ᱵᱚᱱ ᱵᱩᱡᱷᱟᱹᱣᱮᱫ ᱠᱚᱣᱟ ᱟᱨ ᱵᱷᱩᱞ ᱵᱩᱡᱷᱟᱹᱣ ᱠᱟᱛᱮ ᱵᱟᱹᱲᱤᱡ ᱰᱟᱦᱟᱨ ᱛᱮᱵᱚᱱ ᱰᱟᱦᱟᱨᱟᱣᱮᱫ ᱠᱚᱣᱟ᱾ ᱱᱚᱣᱟ ᱤᱫᱤ ᱠᱟᱛᱮ ᱟᱵᱚ ᱩᱭᱦᱟᱹᱨ ᱦᱩᱭᱩᱜ ᱛᱟᱵᱚᱱᱟ, ᱚᱠᱟ ᱫᱟᱲᱮᱛᱮ ᱪᱮᱫ ᱮᱢᱚᱱ ᱪᱤᱠᱟᱹᱭᱮᱱ ᱛᱮ ᱱᱚᱣᱟ ᱠᱟᱛᱷᱟ ᱠᱚ ᱢᱮᱱ ᱮᱫᱟ? ᱚᱠᱟ ᱴᱷᱮᱱ ᱩᱱᱟᱹᱜ ᱠᱚ ᱡᱚᱞᱚᱱᱚᱜ ᱠᱟᱱᱟ, ᱚᱠᱟ ᱴᱷᱮᱱ ᱩᱱᱟᱹᱜ ᱠᱚ ᱮᱞᱟᱨᱡᱤᱜ ᱠᱟᱱᱟ, ᱱᱚᱣᱟ ᱵᱩᱡᱽ ᱦᱩᱭᱩᱜ ᱛᱟᱵᱚᱱᱟ᱾ ᱛᱮᱦᱮᱧ ᱱᱚᱰᱮ ᱥᱟᱹᱨᱤ ᱫᱷᱚᱨᱚᱢ ᱤᱫᱤ ᱠᱟᱛᱮ ᱜᱟᱞᱢᱟᱨᱟᱣ ᱵᱟᱹᱧ ᱜᱟᱞᱢᱟᱨᱟᱣᱟ, UCC ᱤᱫᱤ ᱠᱟᱛᱮ ᱵᱟᱹᱧ ᱜᱟᱞᱢᱟᱨᱟᱣᱟ, ᱮᱰᱩᱠᱮᱥᱚᱱ ᱯᱚᱞᱤᱥᱤ ᱤᱫᱤ ᱠᱟᱛᱮ ᱵᱟᱹᱧ ᱜᱟᱞᱢᱟᱨᱟᱣᱟ᱾ ᱚᱠᱚᱭᱮ ᱜᱟᱞᱢᱟᱨᱟᱣᱟᱭ? ᱟᱢᱟᱜ ᱫᱟᱭᱤᱛᱛᱚ ᱛᱟᱦᱮᱸ ᱠᱟᱱᱟ, ᱟᱢ ᱦᱚᱸ ᱱᱚᱣᱟ ᱥᱟᱶᱛᱟ ᱨᱮᱱ ᱠᱟᱱᱟᱢ, ᱱᱚᱣᱟ ᱥᱟᱶᱛᱟ ᱨᱮᱱᱟᱜ ᱮᱢ ᱯᱨᱚᱛᱤᱱᱤᱫᱷᱤᱛᱛᱚᱭᱮᱫᱟ, ᱚᱱᱟ ᱞᱟᱹᱜᱤᱫ ᱛᱮᱜᱮ ᱵᱤᱫᱷᱟᱱ ᱥᱚᱵᱷᱟ ᱨᱮᱞᱮ ᱠᱩᱞ ᱟᱠᱟᱫ ᱢᱮᱭᱟ᱾ ᱟᱢᱟᱜ ᱫᱟᱭᱤᱛᱛᱚ ᱛᱟᱦᱮᱸ ᱠᱟᱱᱟ ᱱᱚᱣᱟ ᱠᱚ ᱤᱫᱤ ᱠᱟᱛᱮ ᱚᱸᱰᱮ ᱨᱚᱲ, ᱵᱟᱢ ᱨᱚᱲ ᱫᱟᱲᱮᱭᱟᱜ ᱨᱮᱦᱚᱸ ᱟᱞᱮ ᱠᱚ ᱥᱟᱢᱟᱝ ᱟᱞᱳᱪᱚᱱᱟ ᱠᱟᱛᱮ ᱱᱚᱣᱟ ᱠᱚ ᱪᱤᱠᱟᱹᱛᱮ ᱥᱚᱢᱟᱫᱷᱟᱱ ᱜᱟᱱᱚᱜᱼᱟ, ᱱᱚᱣᱟ ᱠᱟᱹᱢᱤ ᱦᱚᱨᱟ ᱥᱟᱵ ᱞᱟᱹᱠᱛᱤ ᱛᱟᱦᱮᱸ ᱠᱟᱱ ᱛᱟᱢᱟ᱾ ᱟᱨ ᱟᱞᱮ ᱞᱮ ᱢᱮᱱ ᱞᱮᱠᱷᱟᱱ ᱜᱮ ᱟᱞᱮ ᱫᱚ ᱥᱚᱨᱠᱟᱨ ᱵᱤᱨᱳᱫᱷᱤ ᱮᱱᱟᱞᱮ᱾ ᱱᱚᱣᱟ ᱠᱟᱞᱪᱟᱨ ᱵᱚᱱᱫᱚᱭ ᱦᱩᱭᱩᱜᱼᱟ᱾ ᱟᱢ ᱦᱚᱸ ᱵᱟᱢ ᱞᱟᱹᱭᱟ, ᱞᱟᱹᱭ ᱨᱮᱱᱟᱜ ᱦᱚᱸ ᱢᱩᱨᱟᱹᱫ ᱵᱟᱹᱱᱩᱜ ᱛᱟᱢᱟ᱾ ᱟᱨ ᱮᱰᱩᱠᱮᱥᱚᱱ ᱯᱚᱞᱤᱥᱤ ᱟᱛᱮ ᱤᱧ ᱵᱟᱹᱧ ᱨᱚᱲᱟ, ᱟᱞᱮ ᱵᱟᱞᱮ ᱨᱚᱲᱟ, UCC ᱤᱫᱤ ᱠᱟᱛᱮ ᱵᱟᱞᱮ ᱨᱚᱲᱟ᱾ ᱟᱢ ᱵᱟᱢ ᱵᱟᱰᱟᱭᱟ, ᱟᱢᱟᱜ ᱞᱟᱹᱭ ᱨᱮᱱᱟᱜ ᱫᱟᱲᱮ ᱵᱟᱹᱱᱩᱜ ᱛᱟᱢᱟ᱾ ᱛᱟᱨ ᱢᱟᱱᱮ ᱟᱹᱫᱤᱵᱟᱹᱥᱤ ᱦᱚᱲ ᱫᱚᱠᱚ ᱛᱷᱤᱨ ᱠᱚ ᱛᱟᱦᱮᱱᱟ᱾ ᱱᱚᱣᱟ ᱫᱚ ᱵᱚᱨᱫᱟᱥᱛ ᱵᱟᱝ ᱜᱟᱱᱚᱜᱼᱟ᱾ ᱱᱚᱣᱟ ᱠᱚ ᱠᱟᱞᱪᱟᱨ ᱵᱚᱱᱫᱚᱭ ᱦᱩᱭᱩᱜᱼᱟ᱾ ᱱᱚᱣᱟ ᱮᱞᱟᱠᱟ ᱨᱮᱦᱚᱸ ᱤᱧ ᱵᱷᱟᱜᱮ ᱴᱷᱤᱠᱤᱧ ᱵᱟᱰᱟᱭᱟ, ᱱᱚᱰᱮ ᱡᱮᱞᱟ ᱛᱮᱵᱚᱱ ᱦᱟᱹᱴᱤᱧ ᱟᱠᱟᱱ ᱨᱮᱦᱚᱸ ᱱᱚᱣᱟ ᱥᱟᱨᱜᱟ ᱢᱩᱞᱩᱠ ᱨᱮᱜᱮ ᱥᱟᱨᱟᱫᱤᱱ ᱟᱸᱜᱟ ᱟᱹᱭᱩᱵᱚᱜ ᱟᱹᱧ ᱤᱧ ᱫᱚ᱾ ᱛᱟ ᱱᱚᱣᱟ ᱮᱞᱟᱠᱟ ᱨᱮᱱᱟᱜ ᱥᱟᱶᱛᱟ ᱟᱹᱨᱤ ᱮᱴᱠᱮᱴᱚᱬᱮ, ᱱᱚᱣᱟ ᱮᱞᱟᱠᱟ ᱨᱮᱱᱟᱜ ᱥᱟᱶᱛᱟ ᱟᱹᱨᱤ ᱟᱸᱫᱳᱲ, ᱱᱚᱣᱟ ᱮᱞᱟᱠᱟ ᱨᱮ ᱥᱟᱱᱛᱟᱲ ᱠᱚᱨᱮᱱᱟᱜ ᱢᱤᱫ ᱵᱟᱨ ᱜᱷᱚᱴᱚᱱᱟ ᱠᱚ ᱱᱚᱰᱮ ᱨᱮᱱ ᱤᱧ ᱨᱮᱱ ᱯᱟᱨᱜᱟᱱᱟ ᱵᱟᱵᱟ ᱠᱚ, ᱤᱧ ᱨᱮᱱ ᱩᱯᱨᱩᱢᱟᱱ ᱥᱩᱥᱟᱹᱨᱤᱭᱟᱹ ᱠᱚ, ᱥᱟᱱᱟᱢ ᱠᱚ ᱥᱟᱞᱟᱜ ᱯᱷᱳᱱ ᱛᱮ ᱟᱞᱳᱪᱚᱱᱟ ᱦᱩᱭᱩᱜᱼᱟ᱾ ᱵᱷᱟᱜᱮ ᱴᱷᱤᱠᱤᱧ ᱵᱟᱰᱟᱭᱟ, ᱱᱚᱣᱟ ᱮᱞᱟᱠᱟ ᱨᱮᱦᱚᱸ ᱴᱷᱤᱠ ᱚᱱᱠᱟᱱ ᱠᱟᱞᱪᱟᱨ ᱢᱤᱫ ᱵᱟᱨ ᱫᱚ ᱢᱮᱱᱟᱜ ᱜᱮᱭᱟ᱾ ᱟᱵᱚᱣᱟᱜ ᱠᱟᱛᱷᱟ ᱟᱵᱚᱛᱮ ᱨᱚᱲ ᱨᱮ, ᱟᱯᱱᱟᱨᱟᱜ ᱠᱟᱛᱷᱟ ᱟᱯᱱᱟᱨ ᱛᱮ ᱨᱚᱲ ᱨᱮ, ᱟᱯᱱᱟᱨᱟᱜ ᱮᱴᱠᱮᱴᱚᱬᱮ ᱟᱯᱱᱟᱨ ᱛᱮ ᱥᱟᱦᱟᱭ ᱨᱮ ᱚᱠᱚᱭ ᱪᱮᱫ ᱮ ᱢᱮᱱ ᱠᱮᱫᱟ, ᱚᱱᱟ ᱜᱩᱨᱩᱛᱛᱚ ᱨᱮᱱᱟᱜ ᱞᱟᱹᱠᱛᱤ ᱵᱟᱹᱱᱩᱜᱼᱟ᱾ ᱤᱧ ᱨᱮᱱ ᱢᱟᱹᱡᱷᱤ ᱵᱟᱵᱟᱭ ᱢᱚᱱᱮ ᱠᱟᱫᱟ, ᱤᱧ ᱨᱮᱱ ᱯᱟᱨᱜᱟᱱᱟ ᱵᱟᱵᱟᱭ ᱢᱚᱱᱮ ᱠᱟᱫᱟ, ᱤᱧ ᱨᱮᱱ ᱜᱩᱱᱤ ᱜᱩᱨᱤᱵ ᱠᱚ ᱢᱚᱱᱮ ᱠᱟᱫᱟ, ᱤᱧ ᱨᱮᱱ ᱟᱹᱭᱩᱨᱤᱭᱟᱹ ᱠᱚ ᱢᱚᱱᱮ ᱠᱟᱫᱟ, ᱤᱧ ᱱᱚᱣᱟ ᱠᱟᱹᱢᱤ ᱦᱩᱭᱩᱜ ᱛᱤᱧᱟ, ᱤᱧ ᱱᱚᱣᱟ ᱨᱚᱲ ᱦᱩᱭᱩᱜ ᱛᱤᱧᱟ᱾ ᱱᱚᱣᱟ ᱜᱮ ᱛᱮᱦᱮᱧ ᱢᱩᱪᱟᱹᱫ ᱠᱟᱛᱷᱟ ᱦᱩᱭᱩᱜᱼᱟ᱾ ᱢᱩᱪᱟᱹᱫ ᱠᱟᱛᱷᱟ ᱞᱟᱹᱠᱛᱤ ᱠᱟᱱᱟ᱾ ᱚᱠᱚᱭ ᱪᱮᱫ ᱮ ᱞᱟᱹᱭ ᱜᱚᱫ ᱠᱟᱫᱟ, ᱦᱟᱱᱟ ᱵᱟᱝ ᱜᱟᱱᱚᱜᱼᱟ, ᱱᱚᱣᱟ ᱵᱟᱝ ᱜᱟᱱᱚᱜᱼᱟ, ᱦᱟᱱᱟ ᱵᱟᱝ ᱜᱟᱱᱚᱜᱼᱟ, ᱱᱚᱣᱟ ᱵᱟᱝ ᱜᱟᱱᱚᱜᱼᱟ ᱠᱟᱛᱮᱫ ᱜᱮ ᱟᱵᱚᱣᱟᱜ ᱥᱟᱶᱛᱟ ᱨᱮᱭᱟᱜ ᱫᱚ ᱛᱷᱟᱠᱫᱟᱢᱟᱣ ᱟᱠᱟᱱᱟ᱾ ᱥᱟᱶᱛᱟ ᱟᱹᱨᱤ ᱡᱩᱢᱤᱫ ᱡᱤᱝ ᱡᱷᱟᱣᱟ ᱟᱠᱟᱱᱟ᱾ ᱚᱱᱟ ᱠᱚ ᱱᱟᱣᱟ ᱠᱟᱨᱛᱮ, ᱱᱟᱣᱟ ᱱᱟᱣᱟ ᱪᱤᱱᱛᱟᱹ ᱵᱷᱟᱵᱽᱱᱟ ᱛᱮ ᱚᱱᱟ ᱠᱚ ᱡᱚᱛᱚᱱ ᱡᱚᱜᱟᱣ ᱦᱩᱭᱩᱜᱼᱟ᱾ ᱥᱟᱶᱛᱟ ᱟᱹᱨᱤ ᱡᱩᱢᱤᱫ ᱱᱚᱣᱟ ᱮᱞᱟᱠᱟ ᱨᱮ ᱟᱨᱚ ᱨᱤᱦᱤᱴ ᱦᱩᱭᱩᱜᱼᱟ᱾ ᱟᱨ ᱥᱟᱱᱛᱟᱲ ᱪᱮᱛᱟᱱ ᱱᱟᱦᱟᱪᱟᱨ ᱞᱟᱹᱭ ᱢᱮ, ᱥᱟᱱᱛᱟᱲᱟᱜ ᱦᱟᱥᱟ ᱡᱟᱭᱜᱟ ᱨᱮᱡ ᱞᱟᱹᱭ ᱢᱮ, ᱱᱚᱣᱟ ᱮᱞᱟᱠᱟ ᱨᱮ ᱠᱚᱰᱨᱟ ᱟᱸᱫᱳᱲ ᱮᱦᱚᱵ ᱦᱩᱭᱩᱜᱼᱟ᱾ ᱟᱸᱫᱳᱲ ᱵᱮᱜᱚᱨ ᱟᱯᱱᱟᱨᱟᱜ ᱚᱥᱛᱤᱛᱛᱚ ᱵᱟᱧᱪᱟᱣ ᱵᱟᱝ ᱜᱟᱱᱚᱜᱼᱟ, ᱟᱯᱱᱟᱨ ᱥᱮᱱᱴᱤᱢᱮᱱᱴ ᱦᱚᱸ ᱵᱟᱧᱪᱟᱣ ᱵᱟᱝ ᱜᱟᱱᱚᱜᱼᱟ᱾ ᱟᱨ ᱱᱚᱰᱮ ᱚᱠᱚᱭ ᱟᱯᱱᱟᱨ ᱡᱟᱹᱛ ᱨᱮᱱ ᱦᱩᱭᱮᱱ ᱟᱨ ᱮᱴᱟᱜ ᱡᱟᱹᱛ ᱨᱮᱱ ᱦᱩᱭᱮᱱ, ᱚᱠᱚᱭ ᱥᱯᱮᱥ ᱮᱢ ᱵᱟᱝ ᱜᱟᱱᱚᱜᱼᱟ᱾ ᱟᱯᱱᱟᱨᱟᱜ ᱟᱹᱭᱫᱟᱹᱨ ᱟᱯᱱᱟᱨ ᱛᱮ ᱵᱟᱧᱪᱟᱣ ᱦᱩᱭᱩᱜᱼᱟ, ᱟᱯᱱᱟᱨᱟᱜ ᱡᱩᱢᱤᱫ ᱫᱟᱲᱮ ᱛᱮ ᱵᱟᱧᱪᱟᱣ ᱦᱩᱭᱩᱜᱼᱟ᱾ ᱱᱚᱣᱟ ᱢᱤᱫ ᱵᱟᱨ ᱠᱟᱛᱷᱟ ᱢᱮᱱ ᱠᱟᱛᱮ ᱫᱟᱨᱟᱭ ᱠᱟᱱ ᱫᱤᱱ ᱨᱮ ᱱᱚᱣᱟ ᱮᱞᱟᱠᱟ ᱨᱮ ᱥᱟᱶᱛᱟ ᱟᱹᱨᱤ ᱡᱩᱢᱤᱫ ᱨᱤᱦᱤᱴᱚᱜᱼᱟ, ᱱᱚᱣᱟ ᱟᱥ ᱛᱟᱦᱮᱸᱭᱮᱱ ᱛᱤᱧᱟ᱾ ᱥᱟᱶᱛᱟ ᱟᱹᱨᱤ ᱡᱩᱢᱤᱫ ᱠᱮᱴᱮᱡᱚᱜᱼᱟ, ᱱᱚᱣᱟ ᱟᱥ ᱛᱟᱦᱮᱸᱭᱮᱱ ᱛᱤᱧᱟ᱾ ᱱᱚᱣᱟ ᱮᱞᱟᱠᱟ ᱨᱮᱱ ᱥᱟᱱᱛᱟᱲ ᱥᱟᱶᱛᱟ ᱟᱹᱨᱤ ᱪᱮᱛᱚᱱᱟᱛᱮ, ᱪᱤᱱᱛᱟᱹ ᱪᱮᱛᱚᱱᱟᱛᱮ ᱯᱩᱨᱢᱩ ᱟᱫᱟ ᱠᱟᱛᱮ, ᱵᱚᱦᱚᱜ ᱛᱩᱞ ᱠᱟᱛᱮ, ᱟᱯᱱᱟᱨᱟᱜ ᱟᱹᱭᱫᱟᱹᱨ ᱡᱩᱫᱤ ᱢᱩᱰᱨᱩᱡᱚᱜ ᱠᱷᱟᱱ ᱜᱟᱨᱡᱟᱜ ᱟᱠᱚ, ᱱᱚᱣᱟ ᱯᱟᱹᱛᱭᱟᱹᱣ ᱛᱟᱦᱮᱸᱭᱮᱱ ᱛᱤᱧᱟ᱾ ᱱᱚᱣᱟ ᱮᱞᱟᱠᱟ ᱨᱮᱱ ᱥᱟᱱᱛᱟᱲ ᱢᱚᱡᱽ ᱛᱮ ᱟᱯᱱᱟᱨᱟᱜ ᱟᱹᱭᱫᱟᱹᱨ, ᱟᱯᱱᱟᱨ ᱨᱟᱪᱟᱣ ᱦᱟᱛᱟᱣ ᱨᱮ ᱠᱟᱹᱴᱤᱡ ᱦᱚᱸ ᱠᱚ ᱛᱟᱭᱚᱢᱚᱜᱼᱟ, ᱱᱚᱣᱟ ᱯᱟᱹᱛᱭᱟᱹᱣ ᱫᱚᱦᱚ ᱠᱟᱛᱮ ᱤᱧᱟᱹᱜ ᱠᱷᱟᱴᱚ ᱢᱟᱪᱷᱟ ᱜᱟᱞᱚᱪ ᱤᱧ ᱢᱩᱪᱟᱹᱫ ᱠᱮᱫᱟ᱾ ᱢᱟ ᱛᱟᱦᱞᱮ ᱥᱟᱱᱟᱢ ᱠᱚᱜᱮ ᱡᱚᱦᱟᱨ᱾